ᱡᱚᱢ ᱞᱮᱫᱟ᱾ ᱟᱫᱚ ᱚᱱᱟ ᱛᱟᱭᱱᱚᱢ ᱛᱚ ᱢᱤᱫ ᱵᱮᱲᱟ ᱦᱚᱸ ᱫᱟᱠᱟ ᱵᱟᱢ ᱡᱚᱢ ᱞᱮᱫ ᱫᱚ ᱵᱤᱴᱤ᱾ ᱠᱷᱟᱹᱞᱤ ᱵᱟᱨᱭᱟ ᱵᱤᱥᱠᱩᱴ ᱟᱨ ᱫᱟᱜ ᱧᱩ ᱠᱟᱛᱮ ᱜᱮ ᱢᱮᱱᱟᱜ ᱢᱮᱭᱟ ᱵᱤᱴᱤ᱾ ᱦᱮᱸ ᱵᱟ᱾ ᱦᱮᱸ ᱵᱤᱴᱤ᱾ ᱤᱧ ᱵᱤᱴᱤ ᱫᱚ ᱟᱫᱚ ᱠᱚ ᱤᱫᱤᱭᱮ ᱛᱮ? ᱦᱳᱭ ᱵᱤᱴᱤ, ᱟᱢ ᱵᱤᱴᱤ ᱫᱚ ᱟᱫᱚ ᱠᱚ ᱤᱫᱤᱭᱮᱭᱟ ᱵᱤᱴᱤ, ᱩᱱᱤ ᱫᱚᱠᱚ ᱤᱫᱤᱭᱮᱭᱟ᱾ ᱦᱮᱸ ᱵᱟ᱾ ᱦᱮᱸ ᱵᱤᱴᱤ᱾ ᱤᱧ ᱵᱤᱴᱤ ᱫᱚ ᱟᱫᱚ ᱵᱟᱭ ᱦᱤᱡᱩᱜ ᱛᱮ? ᱦᱤᱡᱩᱜ ᱟᱭ ᱵᱤᱴᱤ, ᱱᱮᱜᱼᱮ ᱛᱚ ᱵᱟᱯᱞᱟ ᱦᱩᱭᱱᱟ᱾ ᱧᱮᱞᱟᱢ ᱦᱟᱸᱜ, ᱦᱮᱸ, ᱥᱟᱴ ᱥᱟᱴᱮ ᱦᱤᱨᱤ ᱵᱚᱱᱟᱭ ᱵᱤᱴᱤ, ᱥᱟᱴ ᱥᱟᱴᱮ ᱦᱤᱨᱤ ᱵᱚᱱᱟᱭ, ᱦᱮᱸ᱾ ᱥᱟᱹᱨᱤᱢ ᱞᱟᱹᱭ ᱫᱟ ᱵᱟ? ᱦᱳᱭ ᱵᱤᱴᱤ᱾ ᱮ ᱵᱤᱴᱤ᱾ ᱦᱳᱭ ᱵᱟ᱾ ᱪᱮᱫ ᱞᱮᱠᱟᱢ ᱵᱩᱡᱷᱟᱹᱣ ᱮᱫᱟ ᱵᱤᱴᱤ, ᱢᱟᱥᱮ ᱞᱟᱹᱭ ᱢᱮ ᱢᱤᱫ ᱫᱷᱟᱣ᱾ ᱪᱮᱫ ᱞᱮᱠᱟ ᱪᱚᱝ ᱟᱹᱴᱩ ᱯᱟᱹᱴᱩ ᱜᱤᱧ ᱵᱩᱡᱽ ᱮᱫᱟ᱾ ᱟᱹᱴᱩ ᱯᱟᱹᱴᱩ ᱜᱮᱢ ᱵᱩᱡᱽ ᱮᱫᱟ? ᱦᱳᱭ ᱵᱟ᱾ ᱦᱮᱸ, ᱮ ᱵᱤᱴᱤ, ᱠᱟᱹᱴᱤᱡ ᱮᱢ ᱵᱮᱨᱮᱫ ᱟᱢ ᱵᱤᱴᱤ? ᱦᱳᱭ ᱵᱟ᱾ ᱦᱮᱸ, ᱦᱮᱸ ᱛᱚ᱾ ᱮ ᱵᱤᱴᱤ, ᱦᱮᱸ, ᱧᱮᱞ ᱢᱮ, ᱱᱚᱜᱼᱚ ᱱᱟ ᱚᱲᱟᱜ ᱠᱷᱚᱱ ᱫᱚ ᱵᱟᱝ, ᱵᱟᱨᱦᱮ ᱥᱮᱫ ᱮᱢ ᱩᱰᱩᱠ ᱞᱮᱠᱷᱟᱱ ᱵᱷᱟᱹᱞᱤ ᱵᱩᱡᱽ ᱠᱚᱜᱼᱟ, ᱫᱚᱢᱮ ᱦᱚᱭ ᱫᱟᱭ ᱥᱮ, ᱚᱱᱟ ᱦᱚᱭ ᱨᱮ ᱵᱷᱟᱹᱞᱤᱢ ᱵᱩᱡᱽ ᱠᱮᱭᱟ ᱵᱤᱴᱤ᱾ ᱵᱟᱝ, ᱵᱟᱵᱟ᱾ ᱦᱮᱸ? ᱚᱱᱛᱮ ᱫᱚ ᱵᱟᱞᱟᱝ ᱪᱟᱞᱟᱜᱼᱟ᱾ ᱪᱮᱫᱟᱜ ᱵᱤᱴᱤ? ᱤᱧ ᱫᱚᱢᱮᱧ ᱵᱚᱛᱚᱨᱚᱜᱼᱟ᱾ ᱵᱚᱛᱚᱨᱚᱜ? ᱦᱮᱸ ᱵᱤᱴᱤ, ᱱᱚᱜᱼᱚᱭ ᱛᱚ, ᱤᱧᱤᱧ ᱥᱟᱵ ᱠᱟᱫ ᱢᱮᱭᱟ ᱛᱚ, ᱱᱚᱜᱼᱚᱭ ᱤᱧᱤᱧ ᱥᱟᱵ ᱠᱟᱫ ᱢᱮᱭᱟ, ᱤᱧ ᱢᱮᱱᱟᱹᱧᱟ ᱛᱚ, ᱪᱮᱫᱟᱜ ᱮᱢ ᱵᱚᱛᱚᱨᱚᱜ ᱠᱟᱱᱟ? ᱵᱟᱝᱟ ᱵᱟ, ᱵᱟᱞᱟᱝ ᱪᱟᱞᱟᱜᱼᱟ᱾ ᱚ, ᱦᱮᱸ ᱛᱚ, ᱦᱮᱸ, ᱵᱟᱞᱟᱝ ᱪᱟᱞᱟᱜᱼᱟ, ᱵᱟᱞᱟᱝ ᱪᱟᱞᱟᱜᱼᱟ᱾ ᱦᱮᱸ, ᱮ ᱵᱤᱴᱤ, ᱦᱮᱸ, ᱤᱧ ᱪᱮᱫ ᱤᱧ ᱞᱟᱹᱭᱫᱟ? ᱢᱮᱱᱫᱟᱹᱧ, ᱢᱟᱨᱥᱟᱞ ᱟᱠᱟᱱᱟ ᱵᱤᱴᱤ, ᱧᱤᱫᱟᱹ ᱫᱚ ᱵᱟᱹᱱᱩᱜᱼᱟ᱾ ᱵᱟᱝᱟ ᱵᱟ, ᱞᱟᱹᱭᱫᱟᱹᱧ ᱛᱚ ᱵᱟᱹᱧ ᱪᱟᱞᱟᱜᱼᱟ᱾ ᱚ, ᱦᱮᱸ ᱛᱚ, ᱦᱮᱸ ᱛᱚ, ᱵᱟᱞᱟᱝ ᱪᱟᱞᱟᱜᱼᱟ ᱵᱤᱴᱤ, ᱵᱟᱞᱟᱝ ᱪᱟᱞᱟᱜᱼᱟ᱾ ᱦᱮᱸ, ᱢᱮᱱᱫᱟᱹᱧ, ᱦᱮᱸ ᱵᱤᱴᱤ, ᱟᱢ ᱵᱤᱴᱤ ᱪᱮᱫ ᱦᱚᱵᱚᱨᱚᱜ ᱵᱟᱝ ᱥᱟᱱᱟᱭᱮᱫ ᱢᱮᱭᱟ? ᱵᱟᱝᱟ ᱵᱟ᱾ ᱵᱟᱝ ᱦᱚᱵᱚᱨᱚᱜ ᱟᱢ ᱵᱤᱴᱤ? ᱵᱟᱝᱟ ᱵᱟ᱾ ᱚ, ᱦᱮᱸ ᱛᱚ᱾ ᱦᱮᱸ ᱵᱟ᱾ ᱦᱮᱸ ᱵᱤᱴᱤ᱾ ᱦᱚᱲ ᱠᱚ ᱜᱚᱡ ᱞᱮᱱᱠᱷᱟᱱ ᱚᱠᱟ ᱛᱮᱠᱚ ᱪᱟᱞᱟᱜᱼᱟ? ᱦᱚᱲ ᱠᱚ ᱜᱚᱡ ᱞᱮᱱᱠᱷᱟᱱ? ᱦᱚᱲ ᱠᱚ ᱜᱚᱡ ᱞᱮᱱᱠᱷᱟᱱ ᱟᱹᱰᱤ ᱥᱟᱺᱜᱤᱧ ᱠᱚ ᱪᱟᱞᱟᱜᱼᱟ ᱵᱤᱴᱤ᱾ ᱦᱚᱲ ᱠᱚ ᱜᱚᱡ ᱞᱮᱱᱠᱷᱟᱱ ᱦᱟᱱᱟ ᱨᱤᱢᱤᱞ ᱯᱟᱨᱚᱢ ᱠᱚ ᱪᱟᱞᱟᱜᱼᱟ ᱵᱤᱴᱤ, ᱨᱤᱢᱤᱞ ᱯᱟᱨᱚᱢ ᱠᱚ ᱪᱟᱞᱟᱜᱼᱟ᱾ ᱦᱟᱱᱟ ᱤᱯᱤᱞ ᱥᱟᱶ ᱠᱚ ᱢᱮᱥᱟ ᱩᱛᱟᱹᱨᱚᱜᱼᱟ ᱵᱤᱴᱤ, ᱤᱯᱤᱞ ᱥᱟᱶ ᱠᱚ ᱢᱮᱥᱟ ᱩᱛᱟᱹᱨᱚᱜᱼᱟ᱾ ᱦᱮᱸ ᱵᱟ᱾ ᱦᱮᱸ ᱵᱤᱴᱤ᱾ ᱤᱧ ᱦᱚᱸ ᱡᱩᱫᱤ ᱤᱯᱤᱞ ᱥᱟᱶᱛᱤᱧ ᱢᱮᱥᱟᱜ ᱮᱸᱰᱮᱠᱷᱟᱱ? ᱵᱟᱝ ᱵᱤᱴᱤ, ᱵᱟᱝ᱾ ᱟᱢ ᱫᱚ ᱤᱯᱤᱞ ᱥᱟᱶ ᱫᱚ ᱵᱟᱹᱧ ᱢᱮᱥᱟ ᱦᱚᱴᱚ ᱟᱢᱟ ᱵᱤᱴᱤ᱾ ᱵᱟᱹᱧ ᱢᱮᱥᱟ ᱦᱚᱪᱚ ᱟᱢᱟ, ᱵᱟᱹᱧ ᱢᱮᱥᱟ ᱦᱚᱪᱚ ᱟᱢᱟ᱾ ᱟᱢ ᱫᱚ ᱴᱷᱤᱠ ᱱᱚᱜᱼᱚᱭ ᱱᱚᱝᱠᱟ ᱤᱧᱟᱹᱜ ᱠᱚᱲᱟᱢ ᱠᱚᱨᱮ ᱨᱮ ᱦᱟᱹᱲᱩᱵ ᱠᱟᱛᱮᱧ ᱫᱚᱦᱚ ᱠᱟᱢᱟ ᱵᱤᱴᱤ, ᱦᱟᱹᱲᱩᱵ ᱠᱟᱛᱮᱧ ᱫᱚᱦᱚ ᱠᱟᱢᱟ᱾ ᱮ ᱵᱟ, ᱠᱟᱹᱴᱤᱡ ᱯᱟᱨᱠᱚᱢ ᱨᱮ ᱜᱤᱛᱤᱡ ᱥᱟᱱᱟᱧ ᱠᱟᱱᱟ᱾ ᱚ, ᱜᱤᱛᱤᱡ ᱟᱢ ᱵᱤᱴᱤ? ᱦᱳᱭ ᱵᱟ᱾ ᱦᱮᱸ, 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 ᱵᱤᱴᱤ, ᱜᱤᱛᱤᱡ ᱢᱮ᱾ ᱮ, ᱵᱤᱴᱤ, ᱜᱤᱛᱤᱡ ᱢᱮ, ᱵᱤᱴᱤ᱾ ᱚᱱᱛᱮ ᱫᱚᱠᱚ ᱛᱤᱱᱟᱹᱜ ᱥᱟᱺᱜᱤᱧ ᱠᱮᱫ ᱪᱚᱝ? ᱦᱚᱞᱟ ᱨᱮ ᱢᱟᱹᱡᱷᱤ ᱦᱚᱯᱚᱱ ᱵᱟᱹᱧ ᱢᱮᱛᱟᱫᱮᱭᱟ, ᱟᱹᱛᱩ ᱦᱚᱲ ᱠᱚ ᱢᱮᱛᱟᱫ ᱠᱚᱣᱟ ᱡᱮ, ᱵᱷᱟᱹᱭᱟ, ᱵᱟᱯᱞᱟ ᱦᱩᱭ ᱛᱚᱨᱟ ᱛᱮ ᱵᱤᱫᱟᱹᱭ ᱨᱮᱭᱟᱜ ᱟᱲᱟ ᱯᱟᱴᱟ, ᱢᱮᱱᱠᱷᱟᱱ ᱵᱟᱝ ᱜᱮ᱾ ᱪᱮᱫ ᱪᱚᱝ ᱪᱤᱠᱟᱹᱜ ᱠᱟᱱ, ᱪᱮᱫ ᱦᱚᱸ ᱵᱟᱝ ᱵᱩᱡᱷᱟᱹᱜ ᱠᱟᱱᱟ᱾ ᱟᱨ ᱱᱩᱭ ᱜᱤᱫᱽᱨᱟᱹ ᱱᱮᱦᱚᱨ ᱪᱷᱟᱲᱟ ᱛᱟᱦᱮᱸ ᱜᱮ ᱵᱟᱭ ᱛᱟᱦᱮᱱᱟ ᱚᱠᱟ ᱨᱮᱜᱮ᱾ ᱮᱠᱵᱟᱨᱮ᱾ ᱮ ᱠᱚᱢᱚ! ᱚᱠᱟ, ᱛᱤᱱᱟᱹᱜ ᱵᱷᱤᱛᱨᱤ? ᱚ, ᱦᱳᱭ, ᱭᱟ, ᱟᱪᱪᱷᱟ, ᱟᱪᱪᱷᱟ᱾ ᱯᱟᱦᱟᱱᱟ ᱫᱟ᱾ ᱦᱮᱸ, ᱭᱟ᱾ ᱫᱮᱞᱟ ᱫᱟᱫᱟ, ᱫᱮᱞᱟ, ᱫᱮᱞᱟ᱾ ᱢᱟ, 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 ᱱᱚᱛᱮ ᱟᱪᱪᱷᱟ, ᱫᱩᱲᱩᱵ ᱢᱮ, ᱢᱟ, ᱢᱟ᱾ ᱦᱮᱸ, ᱡᱩᱛ ᱜᱮᱭᱟ, ᱢᱟ᱾ ᱦᱮᱸ, ᱦᱮᱸ, ᱢᱟ, ᱢᱟ, ᱢᱟ᱾ ᱦᱮᱸ, ᱦᱮᱸ, ᱟᱪᱪᱷᱟ᱾ ᱴᱷᱤᱠ ᱜᱮᱭᱟ᱾ ᱮ, ᱫᱟᱫᱟ᱾ ᱦᱮᱸ, ᱟᱪᱪᱷᱟ, ᱦᱳᱭ᱾ ᱚᱱᱟ ᱪᱚᱴᱟ ᱠᱚᱫᱚ ᱚᱠᱟ ᱥᱮᱱ ᱪᱚᱧ ᱵᱟᱹᱜᱤ ᱦᱚᱴᱚ ᱠᱟᱫᱟ, ᱵᱟᱹᱧ ᱫᱤᱥᱟᱹᱭᱮᱫᱟ᱾ ᱟᱫᱚᱧ ᱢᱮᱱᱫᱟ, ᱤᱭᱟᱹ, ᱱᱤᱭᱟᱹ ᱵᱮᱲᱟ ᱫᱚ ᱦᱚᱸᱜᱼᱚ ᱱᱟ ᱦᱟᱱᱮ ᱧᱮᱞ ᱥᱮ, ᱚᱱᱟ ᱛᱷᱟᱛᱷᱣᱟ ᱠᱚ ᱨᱮ᱾ ᱦᱮᱸ, ᱠᱚᱢᱚ᱾ ᱱᱚᱣᱟ ᱠᱚᱫᱚ ᱡᱩᱛ ᱜᱮᱭᱟ, ᱭᱟ᱾ ᱱᱚᱣᱟ ᱠᱚᱫᱚ ᱤᱧ ᱴᱷᱮᱱ ᱫᱚ ᱵᱟᱝ ᱪᱟᱞᱟᱜᱼᱟ᱾ ᱦᱚᱸᱜᱼᱚᱭ ᱧᱮᱞ ᱢᱮ, ᱳᱭ ᱱᱩᱱᱟᱹᱜ ᱤᱧ ᱩᱢᱮᱨ ᱮᱱᱟ, ᱦᱮᱸ? ᱦᱚᱸᱜᱼᱚ ᱱᱟ ᱛᱷᱟᱢᱟᱠᱩᱨ, ᱪᱩᱴᱤ, ᱚᱱᱟ ᱠᱚᱜᱮ ᱵᱟᱝ ᱥᱟᱦᱟᱣ ᱞᱤᱫᱤᱧᱟ᱾ ᱚᱠᱟ ᱞᱮᱠᱟ ᱨᱮᱪᱚᱝ ᱵᱟᱝ ᱜᱤᱧ ᱜᱟᱱᱟ ᱮᱠᱵᱟᱨᱮ᱾ ᱵᱩᱡᱷᱟᱹᱣ ᱫᱟᱢ? ᱦᱮᱸ, ᱦᱮᱸ, ᱫᱟᱫᱟ, ᱮᱸᱰᱮᱠᱷᱟᱱ ᱚᱱᱟ ᱦᱚᱸ ᱟᱪᱪᱷᱟ᱾ ᱡᱩᱛ ᱜᱮᱭᱟ, ᱮᱸᱰᱮᱠᱷᱟᱱ ᱫᱟᱫᱟ᱾ ᱮ ᱠᱚᱢᱚ᱾ ᱦᱮᱸ, ᱫᱟᱫᱟ᱾ ᱮᱭᱟ, ᱵᱟᱯᱞᱟ ᱠᱟᱹᱢᱤ ᱢᱟ ᱦᱚᱸᱜᱼᱚᱭ ᱥᱟᱹᱛ ᱞᱮᱠᱟ ᱜᱮ ᱥᱟᱹᱛ ᱮᱱ᱾ ᱟᱫᱚ ᱵᱟᱹᱦᱩ ᱡᱟᱶᱟᱭ ᱵᱤᱫᱟᱹ ᱨᱮᱱᱟᱜ ᱫᱚᱢ ᱛᱳᱲ ᱡᱳᱲ ᱮᱫᱟ ᱥᱮ ᱵᱟᱝ ᱭᱟ? ᱫᱟᱫᱟ, ᱚᱱᱟᱜᱮ ᱯᱳᱭᱞᱳ ᱛᱤᱧ ᱠᱩᱞᱤ ᱢᱮᱭᱟ ᱢᱮᱱᱛᱮ᱾ ᱢᱮᱱᱫᱟᱹᱧ ᱦᱟᱸᱜ, ᱟᱫᱚ ᱚᱱᱛᱮ ᱫᱚ ᱦᱟᱸᱜ ᱠᱚ ᱟᱲᱟ ᱯᱚᱴᱟᱭᱮᱫ ᱜᱮᱭᱟ ᱟᱨ ᱦᱮᱸ, ᱦᱮᱸ, ᱦᱮᱸ᱾ ᱟᱨ ᱦᱮᱸᱭᱟ᱾ ᱦᱮᱸ᱾ ᱤᱥ, ᱤᱭᱟᱹᱭᱟ, ᱚᱱᱟ ᱵᱟᱯᱞᱟ ᱨᱮᱢᱟ ᱠᱚᱴᱷᱤᱱ ᱟᱸᱴ ᱯᱮᱲᱟ ᱠᱚ ᱥᱟᱸᱜᱮ ᱟᱠᱟᱱ ᱜᱮᱭᱟ, ᱦᱮᱸ? ᱦᱳᱭ ᱫᱟᱫᱟ, ᱟᱹᱰᱤ ᱠᱚ ᱥᱟᱸᱜᱮ ᱟᱠᱟᱱ᱾ ᱦᱮᱸ, ᱦᱮᱸ, ᱟᱨ ᱥᱟᱸᱜᱮ᱾ ᱵᱷᱚᱡᱽ ᱦᱚᱸᱛᱚ ᱭᱟ, ᱮᱠᱵᱟᱨᱮ ᱟᱹᱰᱤ ᱮᱴᱟᱜ ᱜᱮ ᱦᱩᱭ ᱠᱟᱱᱟ ᱭᱟ, ᱦᱮᱸ? ᱟᱨ ᱮᱠᱵᱟᱨᱮ ᱫᱟᱫᱟ᱾ ᱫᱤᱠᱩ ᱵᱷᱚᱡᱽ ᱠᱷᱚᱱᱟᱜ ᱦᱚᱸ ᱵᱟᱹᱲᱛᱤ ᱮᱠᱵᱟᱨᱮ᱾ ᱟᱨ ᱵᱩᱡᱷᱟᱹᱣ ᱮᱫᱟ᱾ ᱦᱮᱸ᱾ ᱟᱫᱚ, ᱳᱭ ᱟᱯᱮ ᱢᱟᱱᱮ, ᱟᱯᱮ ᱠᱚᱣᱟᱜ ᱫᱟᱭᱟ ᱢᱟᱭᱟ ᱛᱮᱜᱮ ᱟᱨ ᱪᱮᱫ᱾ ᱢᱚᱱᱮ ᱦᱩᱭᱩᱜ ᱠᱟᱱᱟ, ᱢᱚᱱᱮ ᱦᱩᱭᱩᱜ ᱠᱟᱱᱟ, ᱟᱢ ᱵᱟᱵᱟ ᱜᱚᱡ ᱨᱮ ᱛᱟᱦᱞᱮ ᱵᱷᱟᱹᱜᱤ ᱜᱮ ᱴᱟᱠᱟ ᱯᱚᱭᱥᱟ ᱯᱮ ᱧᱟᱢ ᱟᱠᱟᱫᱟ ᱭᱟ᱾ ᱟᱨ ᱫᱟᱫᱟ, ᱦᱮᱸ᱾ ᱟᱨᱮ, ᱤᱧ ᱵᱟ ᱜᱚᱡ ᱨᱮᱭᱟᱜ ᱫᱚ ᱛᱤᱱᱟᱹᱜ ᱴᱟᱠᱟᱢ ᱧᱟᱢᱟ ᱫᱟᱫᱟ, ᱢᱟᱥᱮ ᱞᱟᱹᱭ ᱢᱮ? ᱮᱭᱟ, ᱯᱚᱧᱪᱟᱭᱮᱛ ᱚᱯᱷᱤᱥ ᱨᱮ ᱯᱤᱭᱚᱱᱮ ᱛᱟᱦᱮᱸ ᱠᱟᱱᱟ, ᱢᱟᱱᱮ ᱫᱟᱜ ᱠᱚᱭ ᱤᱫᱤ ᱠᱚ ᱠᱟᱱ ᱛᱟᱦᱮᱸᱫ, ᱯᱷᱟᱭᱤᱞ ᱠᱚᱭ ᱜᱮᱢᱮᱨ ᱟᱠᱚ ᱠᱟᱱ ᱛᱟᱦᱮᱸᱫ ᱟᱨ ᱪᱮᱫ᱾ ᱦᱮᱸᱭᱟ ᱯᱚᱢᱚ, ᱮᱭᱟ, ᱯᱤᱭᱚᱱ ᱨᱮᱦᱚᱸ ᱡᱟᱦᱟᱸ ᱜᱮ ᱩᱱᱤ ᱫᱚ ᱥᱚᱨᱠᱟᱨᱤ ᱨᱮᱡᱤᱥᱴᱟᱨ ᱠᱟᱱᱟᱭ ᱭᱟ᱾ ᱮᱭᱟ, ᱡᱚᱛᱚᱭ ᱦᱳᱠ ᱩᱱᱤ ᱥᱚᱨᱠᱟᱨᱤ ᱨᱮᱡᱤᱥᱴᱟᱨ ᱯᱨᱟᱯᱛᱚ ᱠᱟᱹᱢᱤᱭᱟᱹ ᱠᱟᱱᱟᱭ᱾ ᱮᱭᱟ, ᱟᱨᱮ, ᱥᱚᱨᱠᱟᱨᱤ ᱴᱟᱠᱟ ᱵᱟᱝᱠᱷᱟᱡ ᱭᱟ ᱱᱚᱜᱼᱚ ᱱᱚᱝᱠᱟᱱ ᱵᱷᱚᱡᱽ ᱫᱚ ᱪᱤᱠᱟᱹᱛᱮ ᱦᱩᱭ ᱥᱚᱢᱵᱷᱚᱵ ᱭᱟ, ᱦᱮᱸ? ᱫᱟᱫᱟ, ᱱᱚᱣᱟ ᱫᱚ ᱪᱤᱠᱟᱹᱛᱮ ᱦᱩᱭ ᱥᱚᱢᱵᱷᱚᱵ ᱠᱟᱱᱟ? ᱚᱱᱟ ᱫᱚ ᱦᱮᱸ᱾ ᱮᱭᱟ, ᱮ ᱯᱚᱢᱚ᱾ ᱦᱮᱸ ᱫᱟᱫᱟ᱾ ᱮᱭᱟ, ᱚᱱᱟ ᱵᱟᱯᱞᱟ ᱠᱷᱚᱨᱚᱪ ᱠᱷᱚᱨᱪᱟ, ᱢᱟᱱᱮ, ᱮᱢ ᱵᱟᱲᱟ ᱠᱟᱛᱮ ᱡᱟᱦᱟᱸ ᱥᱟᱨᱮᱡ ᱴᱟᱠᱟ, ᱮᱭᱟ, ᱚᱱᱟ ᱠᱚᱫᱚ ᱵᱚᱭᱦᱟ ᱢᱤᱥᱨᱟ ᱛᱟᱞᱟ ᱨᱮᱯᱮ ᱦᱟᱯᱟᱴᱤᱧ ᱡᱚᱝ ᱠᱟᱱᱟ ᱥᱮ ᱵᱟᱝ ᱭᱟ? ᱵᱟᱝᱟ ᱫᱟᱫᱟ, ᱚᱱᱟ ᱠᱚᱫᱚ ᱦᱟᱹᱴᱤᱧ ᱦᱟᱯᱟᱴᱤᱧ ᱫᱚ ᱵᱟᱝ ᱦᱩᱭ ᱠᱟᱱᱟ ᱟᱨ ᱪᱮᱫ᱾ ᱦᱮᱸ, ᱟᱨᱮ ᱦᱟᱹᱴᱤᱧ ᱮᱢ ᱭᱟ ᱪᱮᱫᱟᱜ? ᱧᱮᱞ ᱢᱮ, ᱟᱢ ᱫᱚ ᱢᱤᱫᱴᱟᱝ ᱟᱯᱟᱛ ᱨᱮᱱ ᱢᱟᱨᱟᱝ ᱠᱚᱲᱟ ᱠᱟᱱᱟ᱾ ᱛᱟᱨ ᱢᱟᱱᱮ ᱟᱢ ᱫᱚ ᱱᱚᱣᱟ ᱴᱟᱠᱟ ᱯᱚᱭᱥᱟ ᱨᱮᱱ ᱟᱢ ᱜᱮᱛᱚ ᱢᱟᱹᱞᱤᱠ ᱭᱟ᱾ ᱫᱟᱫᱟ᱾ ᱮᱭᱟ, ᱱᱩᱱᱟᱹᱜ ᱴᱟᱠᱟ ᱯᱚᱭᱥᱟ ᱨᱮᱱ ᱢᱟᱹᱞᱤᱠ, ᱵᱩᱡᱷᱟᱹᱣ ᱫᱟᱢ, ᱟᱢ ᱜᱮᱛᱚ ᱢᱟᱹᱞᱤᱠ ᱭᱟ᱾ ᱟᱪᱪᱷᱟ, ᱮ ᱯᱚᱢᱚ, ᱦᱮᱸᱭᱟ, ᱱᱩᱱᱟᱹᱜ ᱴᱟᱠᱟ ᱯᱚᱭᱥᱟ ᱨᱮᱱ ᱢᱟᱹᱞᱤᱠ ᱦᱩᱭ ᱠᱟᱛᱮ, ᱦᱮᱸᱭᱟ, ᱟᱢᱨᱮᱱ ᱜᱤᱫᱽᱨᱟᱹ ᱫᱚ ᱟᱹᱰᱤ ᱫᱤᱱ ᱠᱷᱚᱱᱟᱜ ᱮ ᱨᱩᱣᱟᱹᱜ ᱠᱟᱱᱟ, ᱦᱟᱹᱥᱩᱜ ᱠᱟᱱᱟ, ᱮᱭᱟ, ᱟᱫᱚᱢ ᱨᱟᱱ ᱢᱩᱨᱜᱟᱹᱱᱮ ᱠᱟᱱᱟ ᱥᱮ ᱵᱟᱝ? ᱮᱭᱟ, ᱰᱟᱠᱛᱟᱨ ᱠᱚᱫᱚᱢ ᱫᱮᱠᱷᱟᱣᱮ ᱠᱟᱱᱟ ᱥᱮ ᱵᱟᱝ? ᱫᱟᱫᱟ, ᱟᱥᱚᱞᱮ ᱦᱮᱸ, ᱟᱫᱚ ᱟᱢᱨᱮᱱ ᱜᱤᱫᱽᱨᱟᱹ ᱟᱫᱚ ᱜᱚᱡ ᱦᱚᱪᱚᱭᱮᱭᱟ ᱥᱮ ᱪᱮᱛᱟᱭ? ᱫᱟᱫᱟ, ᱚᱱᱟ ᱠᱟᱛᱷᱟ ᱫᱚ ᱟᱞᱚᱢ ᱞᱟᱹᱭᱟ ᱫᱟᱫᱟ᱾ ᱟᱥᱚᱞᱮ ᱜᱚᱴᱟ ᱵᱟᱸᱠᱩᱲᱟ, ᱜᱚᱴᱟ ᱫᱩᱨᱜᱟᱯᱩᱨ, ᱜᱚᱴᱟ ᱠᱳᱞᱠᱟᱛᱟᱧ ᱨᱟᱱ ᱦᱚᱪᱚ ᱠᱮᱫᱮᱭᱟ ᱫᱟᱫᱟ᱾ ᱪᱮ, ᱨᱟᱱ ᱨᱮᱭᱟᱜ, ᱢᱟᱱᱮ, ᱵᱤᱴᱤᱭᱟᱜ ᱦᱚᱲᱢᱚ ᱨᱮ ᱨᱟᱱ ᱨᱮᱭᱟᱜ ᱠᱟᱹᱢᱤ ᱜᱮ ᱵᱟᱭ ᱠᱟᱹᱢᱤᱭᱮᱫ ᱫᱟᱫᱟ, ᱪᱮᱫ ᱜᱮ ᱵᱟᱭ ᱠᱟᱹᱢᱤᱭᱮᱫᱟ᱾ ᱪᱮᱫ ᱭᱟ ᱯᱚᱢᱚ? ᱪᱮᱫ ᱞᱮᱠᱟᱱ ᱨᱟᱱ ᱟᱨ ᱪᱮᱫ ᱞᱮᱠᱟᱱ ᱰᱟᱠᱛᱟᱨ, ᱦᱮᱸ? ᱮᱭᱟ, ᱩᱱᱤ ᱜᱤᱫᱽᱨᱟᱹᱣᱟᱜ ᱦᱚᱲᱢᱚ ᱨᱮᱜᱮ ᱚᱱᱟ ᱵᱟᱭ ᱠᱟᱹᱢᱤᱭᱮᱫᱟ, ᱚᱱᱟ ᱪᱮᱫ ᱥᱮ ᱵᱟᱝ, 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 ᱵᱟᱝ᱾ ᱢᱚᱱᱮ ᱦᱩᱭᱩᱜ ᱠᱟᱱᱟ ᱟᱢ ᱫᱚ ᱚᱱᱟ ᱴᱟᱠᱟ ᱯᱚᱭᱥᱟ ᱫᱚ ᱚᱱᱮ ᱪᱮᱫ ᱟᱯᱮᱭᱟᱜ ᱚᱱᱟ ᱜᱟᱶᱛᱟ ᱥᱮ ᱥᱚᱢᱤᱛᱤ ᱢᱮᱱᱟᱜᱼᱟ, ᱚᱱᱮ ᱚᱱᱟ ᱠᱚ ᱨᱮᱱᱟᱜ ᱢᱤᱴᱤᱝ ᱢᱤᱪᱷᱤᱞ ᱨᱮᱜᱮ ᱡᱚᱛᱚᱢ ᱚᱴᱟᱝ ᱪᱟᱵᱟᱣ ᱟᱠᱟᱫᱟ᱾ ᱫᱟᱫᱟ᱾ ᱡᱚᱛᱚᱢ ᱠᱷᱚᱨᱪᱟ ᱪᱟᱵᱟᱣ ᱟᱠᱟᱫᱟ᱾ ᱟᱫᱚ ᱥᱟᱶᱛᱟ ᱥᱩᱥᱟᱹᱨ ᱥᱟᱶ ᱥᱟᱶᱛᱮ ᱮᱠᱵᱟᱨᱮ ᱟᱢᱟᱝ ᱴᱟᱠᱟ ᱯᱚᱭᱥᱟ ᱦᱚᱸ ᱡᱚᱛᱚᱭᱟᱢ ᱥᱩᱥᱟᱹᱨ ᱪᱟᱵᱟ ᱠᱮᱫᱟ, ᱦᱮᱸ? ᱫᱟᱫᱟ, ᱚᱱᱟ ᱠᱟᱛᱷᱟ ᱫᱚ ᱵᱟᱝ ᱠᱟᱱᱟ, ᱫᱟᱫᱟ᱾ ᱦᱮᱸ, ᱟᱥᱚᱞᱮ ᱦᱚᱯᱚᱱ᱾ ᱡᱟᱠ, ᱮᱭᱟ, ᱟᱢᱟᱝ ᱴᱟᱠᱟ ᱯᱚᱭᱥᱟ, ᱟᱢᱟᱝ ᱵᱮᱯᱟᱨ, ᱟᱢᱟᱝ, ᱟᱢ ᱡᱟᱦᱟᱸ ᱜᱮᱢ ᱡᱟᱦᱟᱸ ᱪᱤᱠᱟᱹᱭ, ᱚᱱᱟ ᱫᱚ ᱟᱢᱟᱝ ᱵᱮᱯᱟᱨ ᱵᱟᱹᱵᱩ, ᱟᱢᱟᱢ ᱵᱩᱡᱷᱟᱹᱣᱟ᱾ ᱦᱮᱸ, ᱟᱪᱪᱷᱟ, ᱴᱷᱤᱠ ᱜᱮᱭᱟ, ᱚᱱᱮ ᱪᱮᱫ ᱤᱧ ᱞᱟᱹᱭᱮᱫ ᱛᱟᱦᱮᱱᱟ, ᱦᱮᱸᱭᱟ, ᱵᱟᱹᱦᱩ ᱡᱟᱶᱟᱭ ᱵᱤᱫᱟᱹᱭ ᱨᱮᱱᱟᱜ ᱢᱟ ᱮᱠᱴᱩ ᱛᱳᱲᱡᱳᱲ ᱢᱮ ᱢᱟ᱾ ᱫᱟᱫᱟ, ᱮᱭᱟ, ᱯᱳᱭᱞᱳ ᱪᱷᱚᱴ ᱡᱚᱠᱷᱚᱱ ᱜᱮ ᱱᱚᱣᱟ ᱚᱲᱟᱜ ᱛᱮᱢ ᱵᱚᱞᱚᱭᱮᱱᱟ ᱵᱟᱝ, ᱮᱭᱟ, ᱩᱱ ᱨᱮᱜᱮᱧ ᱠᱩᱞᱤ ᱢᱮᱭᱟ ᱢᱮᱱᱛᱮ ᱚᱱᱟ ᱠᱟᱛᱷᱟ ᱜᱮ᱾ ᱟᱫᱚ ᱢᱟ ᱜᱟᱞᱢᱟᱨᱟᱣ ᱜᱟᱞᱢᱟᱨᱟᱣ ᱛᱮ ᱮᱴᱟᱜ ᱥᱮᱫ ᱞᱟᱝ ᱜᱟᱞᱢᱟᱨᱟᱣ ᱠᱮᱫᱟ᱾ ᱟᱫᱚᱧ ᱢᱮᱱᱫᱟ, ᱦᱮᱸ ᱫᱟᱫᱟ, ᱦᱮᱸ᱾ ᱚᱱᱟ ᱠᱩᱞᱦᱤ ᱯᱤᱸᱰᱟᱹ ᱠᱚᱨᱮ ᱥᱮ ᱪᱷᱟᱢᱰᱟ ᱞᱟᱛᱟᱨ ᱠᱚᱨᱮ ᱩᱱᱠᱩ ᱟᱹᱛᱩ ᱦᱚᱲ ᱠᱚ ᱥᱮ ᱢᱟᱹᱡᱷᱤ ᱦᱚᱲ ᱠᱚᱢ ᱧᱮᱞᱮᱫ ᱠᱚᱣᱟ ᱥᱮ ᱵᱟᱝ? ᱢᱟᱥᱮ ᱞᱟᱹᱭ ᱢᱮ᱾ ᱵᱟᱝ ᱭᱟ᱾ ᱢᱟᱥᱮ ᱟᱢ ᱦᱟᱱᱮ ᱛᱤᱨᱮ ᱚᱱᱟ ᱠᱷᱩᱪᱨᱟᱹ ᱢᱟᱪᱚᱴ ᱠᱚ ᱨᱟᱹᱯᱩᱫ ᱠᱮᱫ, ᱩᱱ ᱚᱠᱛᱚ ᱡᱟ ᱠᱚ ᱡᱟᱣᱨᱟ ᱞᱮᱱᱟ, ᱡᱟᱣᱨᱟ ᱞᱮᱱᱟ᱾ ᱟᱫᱚ ᱡᱮ ᱡᱚᱱ ᱫᱤᱜᱮ ᱠᱚ ᱵᱚᱞᱚᱭᱮᱱᱟ, ᱚᱠᱟ ᱥᱮᱫ ᱠᱚ ᱪᱟᱞᱟᱣᱱᱟ, ᱡᱟ ᱠᱚ ᱦᱟᱺᱰᱤ ᱯᱟᱹᱣᱨᱟᱹᱜ ᱠᱟᱱᱟ ᱭᱟ, ᱱᱚᱝᱠᱟ ᱛᱮᱫᱚ ᱪᱤᱠᱟᱹᱛᱮ ᱦᱩᱭᱩᱜᱼᱟ ᱠᱟᱹᱢᱤ ᱫᱚ? ᱦᱮᱸ? ᱪᱤᱠᱟᱹᱛᱮ ᱦᱩᱭᱩᱜᱼᱟ? ᱫᱟᱫᱟ, ᱟᱥᱚᱞᱮ ᱱᱩᱭ ᱜᱤᱫᱽᱨᱟᱹ ᱛᱤᱧ ᱵᱟᱝ, ᱮᱭᱟ, ᱮᱠᱞᱟ ᱮᱠᱟᱞ ᱜᱮ ᱵᱟᱭ ᱛᱟᱦᱮᱱ ᱠᱟᱱᱟ᱾ ᱤᱧ ᱵᱟᱝᱠᱷᱟᱱ, ᱟᱨ ᱵᱟᱠᱷᱟᱱ ᱟᱡ ᱜᱚ ᱵᱟᱝᱠᱷᱟᱱ ᱮᱠᱟᱞ ᱜᱮ ᱵᱟᱭ ᱛᱟᱦᱮᱸ ᱞᱟᱹᱜᱤᱫᱚᱜ ᱠᱟᱱᱟ᱾ ᱟᱫᱚ ᱚᱱᱟᱜᱮ ᱟᱨ ᱚᱠᱚᱭ ᱴᱷᱮᱱ ᱦᱚᱸ, ᱟᱫᱚ ᱚᱠᱚᱭ ᱴᱷᱮᱱ ᱜᱮ ᱵᱟᱭ ᱛᱟᱦᱮᱱ ᱠᱟᱱ ᱫᱚ ᱫᱟᱫᱟ᱾ ᱚᱱᱟᱛᱤᱧ ᱢᱮᱱᱫᱟ, ᱫᱟᱫᱟ, ᱦᱮᱸ᱾ ᱤᱧ ᱦᱩᱭ ᱠᱟᱛᱮ ᱱᱟᱥᱮᱱᱟᱜ ᱠᱟᱹᱴᱤᱡ ᱠᱟᱹᱢᱤ ᱢᱮᱥᱮ᱾ ᱢᱮᱱᱫᱟᱹᱧ, ᱫᱩᱥᱮ ᱟᱹᱛᱩ ᱦᱚᱲ ᱠᱚ ᱠᱟᱹᱴᱤᱡ ᱧᱮᱞ ᱠᱚ ᱛᱟᱞᱟᱝ ᱢᱮ, ᱠᱟᱹᱴᱤᱡ ᱵᱤᱫᱟᱹᱭ ᱨᱮᱭᱟᱜ ᱟᱲᱟ ᱯᱚᱴᱟᱭ ᱢᱮᱥᱮ ᱫᱟᱫᱟ, ᱠᱟᱹᱴᱤᱡ ᱱᱟᱥᱮᱱᱟᱜ ᱟᱲᱟ ᱯᱚᱴᱟᱭ ᱢᱮ ᱫᱩ᱾ ᱠᱟᱛᱷᱟ ᱫᱚᱢ ᱞᱟᱹᱭᱫᱟ ᱴᱷᱤᱠ ᱜᱮ, ᱛᱚᱵᱮ ᱢᱮᱱᱠᱷᱟᱱ ᱟᱨ ᱞᱟᱹᱭ ᱞᱮᱜᱟᱣ ᱠᱚᱣᱟᱧ ᱦᱟᱸᱜ, ᱛᱚᱵᱮ ᱢᱮᱱᱠᱷᱟᱱ ᱮᱭᱟ ᱯᱚᱢᱚ, ᱪᱮᱫ ᱵᱩᱡᱷᱟᱹᱣ ᱫᱟᱢ? ᱮᱭᱟ, ᱤᱧ ᱛᱚ ᱦᱚᱸᱜᱼᱚᱭ ᱟᱹᱛᱩ ᱴᱚᱞᱟ ᱦᱚᱲ ᱛᱚ, ᱤᱧᱟᱹᱝ ᱠᱟᱛᱷᱟ ᱠᱚᱫᱚ ᱦᱟᱸᱜ ᱟᱹᱛᱩ ᱥᱳᱞᱳ ᱟᱱᱟ ᱦᱚᱲ ᱠᱚ ᱵᱟᱛᱟᱣᱟ ᱠᱤ? ᱫᱟᱫᱟ, ᱟᱢ ᱫᱚ ᱟᱵᱚ ᱢᱤᱫ ᱥᱳᱞᱳ ᱟᱱᱟ ᱵᱟᱝ ᱠᱟᱱ ᱨᱮᱦᱚᱸ ᱵᱚᱱ, ᱮᱭᱟ, ᱟᱢ ᱫᱚ ᱱᱚᱣᱟ ᱴᱚᱴᱷᱟ ᱨᱮ ᱧᱩᱛᱩᱢᱟᱱ ᱦᱚᱲ ᱠᱟᱱᱟᱢ᱾ ᱟᱢᱟᱜ ᱠᱟᱛᱷᱟ ᱫᱚ ᱡᱟᱹᱱᱤᱡ ᱵᱟᱝ ᱫᱚ ᱵᱟᱝ ᱠᱚ ᱞᱟᱹᱭ ᱫᱟᱲᱮᱭᱟᱜᱼᱟ᱾ ᱫᱩᱥᱮ ᱫᱟᱫᱟ, ᱤᱧ ᱦᱩᱭ ᱠᱟᱛᱮ ᱱᱟᱥᱮᱱᱟᱜ ᱢᱮᱛᱟ ᱠᱚᱢ, ᱵᱟᱹᱦᱩ ᱡᱟᱶᱟᱭ ᱡᱮᱢᱚᱱ ᱵᱤᱫᱟᱹᱭ ᱦᱩᱭ ᱜᱚᱫᱚᱜ ᱢᱟ ᱫᱩ᱾ ᱴᱷᱤᱠ ᱜᱮᱭᱟ, ᱴᱷᱤᱠ ᱜᱮᱭᱟ, ᱡᱚᱠᱷᱚᱱᱮᱢ ᱢᱮᱱᱮᱫ ᱠᱷᱟᱡ ᱫᱚ ᱛᱟᱦᱚᱞᱮ ᱮᱸᱰᱮ ᱠᱷᱟᱡ ᱤᱧ ᱢᱤᱫ ᱫᱷᱟᱣ ᱤᱧ ᱢᱮᱱ ᱞᱮᱜᱟᱣ ᱠᱚᱣᱟ᱾ ᱟᱨᱚ ᱦᱟᱸᱜ ᱵᱟᱝᱠᱷᱟᱡ ᱟᱨᱚ ᱦᱚᱸᱜᱼᱚᱭ ᱦᱟᱸᱜ ᱦᱩᱞ ᱢᱟᱦᱟ ᱰᱟᱹᱦᱤ ᱛᱮ ᱦᱟᱸᱜ ᱪᱟᱞᱟᱜ ᱵᱟᱢ ᱧᱟᱢᱟ ᱦᱟᱸᱜ᱾ ᱦᱳᱭ ᱫᱟᱫᱟ᱾ ᱦᱮᱸ, ᱟᱨᱚᱧ ᱟᱸᱡᱚᱢ ᱮᱫᱟ, ᱦᱮᱸ ᱭᱟ ᱯᱚᱢᱚ, ᱚᱠᱚᱭ ᱢᱚᱱᱛᱨᱤ ᱯᱮ ᱱᱮᱣᱛᱟ ᱟᱹᱜᱩᱭᱮ ᱠᱟᱱᱟ ᱥᱮ ᱪᱮᱫ ᱭᱟ? ᱦᱳᱭ ᱫᱟᱫᱟ, ᱦᱮᱸ, ᱦᱮᱸ, ᱦᱮᱸ᱾ ᱱᱚᱣᱟ ᱫᱚ ᱥᱟᱹᱨᱤ ᱠᱟᱛᱷᱟ ᱜᱮ ᱠᱟᱱᱟ᱾ ᱟᱪᱪᱷᱟ, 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 ᱟᱪᱪᱷᱟ᱾ ᱟᱫᱚ ᱦᱳᱭ, ᱚᱱᱟᱜᱤᱧ ᱢᱮᱱᱫᱟ, ᱢᱮᱱᱫᱟᱹᱧ ᱦᱟᱸᱜ, ᱚᱱᱛᱮ ᱦᱚᱸᱛᱚ ᱠᱟᱹᱴᱤᱡ ᱫᱚ ᱱᱟᱥᱮ ᱨᱮᱦᱚᱸ ᱛᱚ ᱥᱮᱱᱚᱜ ᱦᱩᱭᱩᱜ ᱛᱤᱧᱟ᱾ ᱦᱮᱸ, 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 ᱦᱮᱸ᱾ ᱟᱫᱚ ᱚᱱᱟᱜᱤᱧ ᱢᱮᱱᱫᱟ, ᱫᱩᱥᱮ ᱫᱟᱫᱟ ᱠᱟᱹᱴᱤᱡ ᱵᱤᱫᱟᱹᱭ ᱨᱮᱭᱟᱜ ᱟᱲᱟ ᱯᱟᱴᱟᱭ ᱢᱮ᱾ ᱟᱥᱚᱞᱮ ᱵᱤᱴᱤ ᱮᱠᱟᱞ ᱜᱮ ᱵᱟᱭ ᱛᱟᱦᱮᱱ ᱞᱟᱹᱜᱤᱫᱚᱜ ᱠᱟᱱᱟ ᱚᱠᱚᱭ ᱴᱷᱮᱱ ᱦᱚᱸ᱾ ᱫᱩ ᱠᱟᱹᱴᱤᱡ ᱫᱩ᱾ ᱟᱪᱪᱷᱟ, ᱟᱪᱪᱷᱟ, ᱴᱷᱤᱠ ᱜᱮᱭᱟ᱾ ᱴᱷᱤᱠ ᱜᱮᱭᱟ, ᱟᱢ ᱡᱚᱠᱷᱚᱱᱮᱢ ᱞᱟᱹᱭ ᱫᱟ, ᱤᱧ ᱪᱟᱞᱟᱜ ᱠᱟᱱᱟ, ᱤᱧ ᱢᱤᱫ ᱫᱷᱟᱣ ᱤᱧ ᱞᱟᱹᱭ ᱞᱮᱜᱟ ᱟᱠᱚ ᱠᱟᱱᱟ, ᱦᱮᱸ? ᱦᱳᱭ, ᱟᱪᱪᱷᱟ, ᱦᱳᱭ, ᱴᱷᱤᱠ ᱢᱮᱱᱟᱜᱼᱟ, ᱢᱟ ᱛᱟᱦᱞᱮ ᱦᱤᱡᱩᱜ᱾ ᱦᱮᱸ ᱛᱚ ᱢᱟ᱾ ᱪᱮᱫ ᱤᱧ ᱪᱤᱠᱟᱹᱭᱟ? ᱱᱚᱛᱮ ᱵᱟᱯᱞᱟ ᱚᱲᱟᱜ, ᱱᱚᱛᱮ ᱯᱮᱲᱟ ᱥᱟᱜᱟᱞ ᱥᱟᱜᱟᱞ ᱢᱮᱱᱟᱜ ᱠᱚᱜᱮᱭᱟ, ᱚᱠᱚᱭ ᱦᱚᱸ ᱵᱟᱠᱚ ᱵᱤᱫᱟᱹᱭ ᱠᱟᱱᱟ᱾ ᱟᱨ ᱱᱚᱛᱮ ᱦᱚᱸ ᱟᱨᱚ ᱦᱩᱞ ᱢᱟᱦᱟ, ᱚᱱᱛᱮ ᱦᱚᱸ ᱧᱤᱨ ᱥᱮᱱᱚᱜ ᱦᱩᱭᱩᱜ ᱛᱤᱧᱟ᱾ ᱟᱨ ᱱᱚᱛᱮ ᱚᱲᱟᱜ ᱨᱮ ᱜᱤᱫᱽᱨᱟᱹ ᱞᱮᱴᱮ ᱞᱮᱴᱮ ᱢᱮᱱᱟᱭ ᱛᱤᱧᱟ᱾ ᱢᱮᱱᱠᱷᱟᱱ ᱵᱟᱝ, ᱞᱟᱹᱵᱤᱫᱚᱜ ᱫᱚ ᱵᱟᱝ ᱜᱟᱱᱚᱜ ᱛᱤᱧᱟ᱾ ᱡᱚᱛᱚ ᱠᱟᱹᱢᱤ ᱜᱮ ᱧᱮᱞ ᱯᱩᱨᱟᱹᱣ ᱦᱩᱭᱩᱜ ᱛᱤᱧᱟ, ᱡᱚᱛᱚ ᱠᱚᱨᱮ ᱜᱮ ᱧᱮᱞ ᱯᱩᱨᱟᱹᱣ ᱦᱩᱭᱩᱜ ᱛᱤᱧᱟ᱾ ᱮ ᱜᱚ, ᱫᱩ, ᱫᱩ, ᱫᱩ᱾ ᱟᱹᱛᱩ ᱦᱚᱲ ᱠᱚ ᱟᱢ ᱠᱚ ᱯᱟᱸᱡᱟᱭᱮᱫ ᱢᱮᱭᱟ, ᱫᱩ ᱞᱚᱜᱚᱱ ᱥᱮᱱ ᱜᱚᱫᱚᱜ ᱢᱮ, ᱫᱩ᱾ ᱟᱨᱮ ᱵᱤᱴᱤ, ᱤᱧ ᱦᱚᱸᱛᱚ ᱟᱢ ᱜᱤᱧ ᱛᱟᱺᱜᱤ ᱟᱠᱟᱫ ᱢᱮᱭᱟ᱾ ᱦᱮᱸ ᱛᱚ, ᱫᱩ, ᱫᱩ, ᱦᱮᱸ ᱛᱚ, ᱦᱮᱸ, ᱤᱧ ᱪᱮᱫ ᱤᱧ ᱞᱟᱹᱭᱫᱟ? ᱦᱮᱸ, ᱦᱮᱸ, ᱢᱮᱱᱫᱟᱹᱧ, ᱦᱳᱭ᱾ ᱡᱚᱛᱚ ᱠᱚ ᱦᱮᱡ ᱠᱟᱱᱟ ᱛᱚ? ᱦᱮᱸ, ᱡᱚᱛᱚ ᱠᱚ ᱦᱮᱡ ᱠᱟᱱᱟ᱾ ᱤᱧ ᱪᱮᱫ ᱤᱧ ᱞᱟᱹᱭᱫᱟ, ᱦᱮᱸ? ᱵᱤᱴᱤ ᱴᱷᱮᱱ ᱛᱟᱦᱮᱱ ᱢᱮ, ᱦᱮᱸ? ᱦᱳᱭ, ᱦᱳᱭ᱾ ᱧᱮᱞ ᱢᱮ, ᱠᱟᱹᱴᱤᱡ ᱦᱚᱸ ᱟᱞᱚᱢ ᱵᱟᱹᱜᱤᱭᱮᱭᱟ, ᱦᱳᱭ? ᱵᱟᱝ, ᱵᱟᱝ, ᱮᱠᱟᱞ ᱵᱟᱹᱧ ᱵᱟᱹᱜᱤᱭᱮᱭᱟ᱾ ᱮᱠᱵᱟᱨᱮ, ᱢᱟᱱᱮ, ᱫᱚᱢᱮ ᱟᱹᱲᱤᱭᱮᱫᱟᱭ᱾ ᱫᱚᱢᱮ ᱵᱚᱛᱚᱨᱚᱜ ᱠᱟᱱᱟᱭ, ᱵᱟᱲᱟᱭᱟᱢ ᱛᱚ? ᱦᱳᱭ ᱛᱚ᱾ ᱟᱫᱚ ᱚᱱᱟᱜᱮ ᱢᱮᱱᱫᱟᱹᱧ, ᱵᱟᱝ ᱫᱚ ᱪᱤᱞᱤ ᱰᱟᱹᱱ ᱯᱷᱟᱹᱱ ᱠᱚ ᱦᱩᱭ ᱫᱟᱲᱮᱭᱟᱜᱼᱟ, ᱚᱱᱟ ᱢᱮᱱᱫᱟᱹᱧ ᱱᱚᱰᱮ ᱟᱞᱚᱢ ᱵᱟᱹᱜᱤᱭᱮᱭᱟ, ᱦᱮᱸ? ᱵᱟᱝᱟ ᱜᱚ, ᱦᱮᱸ, ᱦᱮᱸ᱾ ᱮᱠᱟᱞ ᱵᱟᱹᱧ ᱵᱟᱹᱜᱤᱭᱮᱭᱟ᱾ ᱮᱠᱵᱟᱨ ᱟᱞᱚᱢ ᱵᱟᱹᱜᱤᱭᱮᱭᱟ, ᱦᱮᱸ? ᱤᱧ ᱮᱠᱵᱟᱨ ᱵᱤᱫᱟᱹᱭ ᱨᱮᱭᱟᱜ ᱟᱲᱟ ᱯᱟᱴᱟ ᱠᱟᱛᱮ ᱤᱧ ᱦᱮᱡ ᱜᱚᱫᱚᱜ ᱠᱟᱱᱟ, ᱦᱳᱭ, ᱦᱮᱸ? ᱟᱢ ᱫᱚ ᱫᱩ ᱞᱚᱜᱚᱱ ᱪᱟᱞᱟᱣ ᱜᱚᱫᱚᱜ ᱢᱮ᱾ ᱱᱚᱰᱮ ᱜᱮ ᱛᱟᱦᱮᱸ ᱦᱟᱛᱟᱲᱚᱜ ᱢᱮ, ᱦᱮᱸ? ᱦᱟᱸᱰᱮ ᱠᱷᱚᱱ ᱢᱟ, ᱦᱮᱸ? ᱦᱳᱭ ᱵᱤᱴᱤ, ᱱᱚᱜᱼᱚᱭ ᱛᱚ ᱟᱢ ᱥᱩᱨ ᱨᱮᱜᱮ ᱢᱤᱱᱟᱹᱧᱟ᱾ ᱮ ᱜᱚ, ᱢᱟᱥᱮ ᱠᱟᱹᱴᱤᱡ ᱫᱩᱲᱩᱵᱤᱧ ᱢᱮ᱾ ᱦᱮᱸ, ᱫᱩᱲᱩᱵ ᱟᱢ ᱵᱤᱴᱤ, ᱫᱩᱲᱩᱵ ᱢᱤᱭᱟᱹᱧ᱾ ᱦᱳᱭ ᱢᱟ᱾ ᱦᱮᱸ ᱵᱤᱴᱤ, ᱡᱟᱦᱟᱱᱟᱜ ᱮᱢ ᱡᱚᱢᱟ? ᱵᱟᱝᱟ ᱜᱚ, ᱪᱮᱫ ᱦᱚᱸ ᱡᱚᱢ ᱵᱟᱝ ᱥᱟᱱᱟᱧ ᱠᱟᱱᱟ᱾ ᱪᱮᱫ ᱦᱚᱸ ᱡᱚᱢ ᱵᱟᱝ ᱥᱟᱱᱟᱭᱮᱫ ᱢᱮᱭᱟ? ᱵᱟᱝᱟ ᱜᱚ᱾ ᱳ᱾ ᱦᱮᱸ ᱜᱚ᱾ ᱦᱳᱭ ᱵᱤᱴᱤ᱾ ᱟᱢ ᱦᱚᱸ ᱡᱩᱫᱤ ᱵᱟᱝᱟ ᱥᱳᱱᱟ, ᱟᱢ ᱫᱚ ᱚᱠᱟ ᱦᱚᱸ ᱵᱟᱹᱧ ᱥᱮᱱ ᱦᱚᱪᱚ ᱟᱢ ᱛᱤᱧᱟᱹ᱾ ᱟᱢ ᱫᱚ ᱴᱷᱤᱠ ᱱᱚᱜᱼᱚᱭ ᱱᱚᱝᱠᱟ ᱤᱧᱟᱹᱜ ᱠᱚᱲᱟᱢ ᱠᱚᱞᱮ ᱨᱮ ᱦᱚᱵᱚᱨ ᱠᱟᱛᱮᱧ ᱫᱚᱦᱚ ᱠᱟᱢᱟ ᱥᱳᱱᱟ, ᱦᱚᱵᱚᱨ ᱠᱟᱛᱮᱧ ᱫᱚᱦᱚ ᱠᱟᱢᱟ᱾ ᱚᱠᱟ ᱦᱚᱸ ᱵᱟᱹᱧ ᱥᱮᱱ ᱦᱚᱪᱚ ᱟᱢ ᱛᱤᱧᱟᱹ᱾ ᱥᱟᱹᱨᱤᱢ ᱞᱟᱹᱭᱫᱟ ᱜᱚ? ᱦᱳᱭ ᱵᱤᱴᱤ, ᱥᱟᱹᱨᱤᱧ ᱞᱟᱹᱭᱮᱜᱼᱟ᱾ ᱦᱮᱸ ᱜᱚ, ᱤᱧ ᱵᱟ ᱢᱟ ᱫᱤᱱᱟᱹᱢ ᱦᱤᱞᱳᱜ ᱢᱤᱫᱩᱱᱟᱭ ᱢᱤᱫᱩᱱᱟᱭ, ᱢᱮᱱᱠᱷᱟᱱ ᱛᱤᱥ ᱨᱮᱦᱚᱸ ᱤᱧ ᱵᱟ ᱫᱚ ᱟᱞᱚᱢ ᱮᱜᱮᱨᱮᱭᱟ᱾ ᱵᱟᱝᱟ ᱵᱤᱴᱤ, ᱟᱢ ᱵᱟ ᱫᱚ ᱛᱤᱥ ᱨᱮᱦᱚᱸ ᱵᱟᱹᱧ ᱮᱜᱮᱨᱮᱭᱟ᱾ ᱵᱤᱴᱤ, ᱜᱤᱛᱤᱡ ᱟᱢ? ᱦᱳᱭ ᱜᱚ᱾ ᱦᱮᱸ, ᱵᱤᱴᱤ ᱟᱭᱳ, ᱵᱤᱴᱤ ᱟᱭᱳ᱾ ᱦᱮᱸ, ᱳ ᱵᱟᱵᱟ, ᱪᱟᱜ ᱵᱮᱨᱮᱫ ᱠᱟᱫᱮ ᱩᱱᱤ ᱫᱚ᱾ ᱪᱟᱜ ᱢᱩᱸᱰᱩ ᱩᱛᱟᱹᱨ ᱠᱮᱫ, ᱢᱟ ᱥᱮ ᱢᱟ, ᱱᱩᱭ ᱟᱨᱚ᱾ ᱟᱨᱮ, ᱢᱟ᱾ ᱪᱮᱫᱟᱜ ᱟᱢ ᱫᱚ ᱰᱟᱠᱛᱟᱨ ᱠᱟᱱᱟᱢ ᱥᱮ ᱪᱮᱫ? ᱦᱮᱸ? ᱟᱢ ᱫᱚ ᱪᱮᱫ ᱮᱢ ᱵᱟᱲᱟᱭᱟ? ᱩᱱᱟᱹᱜ ᱵᱮᱨᱮᱫ ᱠᱟᱱᱟᱢ ᱟᱢ ᱫᱚ? ᱤᱧ ᱢᱮᱱ ᱠᱟᱜ ᱢᱮᱭᱟ ᱡᱮ ᱟᱢ ᱫᱚ ᱦᱮᱸ, ᱦᱮᱸ ᱜᱚ, ᱟᱹᱛᱩ ᱦᱚᱲ ᱠᱚ ᱡᱚᱛᱚ ᱠᱚ ᱦᱮᱡ ᱡᱟᱣᱨᱟᱭᱮᱱᱟ᱾ ᱦᱮᱸ, ᱵᱟᱠᱷᱟᱱ ᱫᱚ ᱚᱱᱟ ᱛᱮᱜᱮ ᱛᱚᱧ ᱦᱮᱡ ᱜᱚᱫ ᱮᱱᱟ ᱞᱚᱜᱚᱱ ᱫᱷᱟᱨᱟ᱾ ᱢᱮᱱᱠᱷᱟᱱ, ᱢᱮᱱᱠᱷᱟᱱ ᱦᱮᱸ ᱜᱚ, ᱦᱮᱸ, ᱛᱮᱦᱮᱧ ᱫᱚ ᱪᱮᱫ ᱠᱟᱛᱷᱟ ᱢᱮᱛᱟᱭ ᱞᱟᱹᱜᱤᱫ ᱯᱳᱭᱞᱳ ᱛᱮᱢ ᱠᱩᱞᱤ ᱯᱟᱹᱦᱤᱞᱤᱧ ᱠᱟᱱᱟ? ᱜᱚ, ᱟᱥᱚᱞ, ᱢᱮᱱᱠᱷᱟᱱ ᱤᱧ ᱞᱟᱹᱭ ᱞᱟᱹᱜᱤᱫ ᱠᱟᱹᱱᱟᱹᱧ, ᱦᱚᱞᱟ ᱢᱟ ᱚᱱᱟ ᱵᱷᱚᱡᱽ ᱢᱩᱪᱟᱹᱫ ᱨᱮ ᱚᱱᱟ ᱡᱤᱞ ᱢᱟ ᱪᱟᱵᱟᱭᱮᱱ᱾ ᱦᱳᱭ᱾ ᱟᱫᱚ ᱚᱱᱟᱜᱮ, ᱚᱱᱟ ᱜᱟᱶᱛᱟ ᱨᱮᱭᱟᱜ ᱴᱟᱠᱟ ᱠᱷᱚᱨᱚᱪ ᱠᱟᱛᱮ ᱡᱤᱞᱤᱧ ᱟᱹᱜᱩ ᱠᱟᱫᱟ ᱵᱤᱴᱤ᱾ ᱟᱫᱚ ᱚᱱᱟ ᱴᱟᱠᱟ ᱫᱚ ᱠᱤ ᱡᱚᱛᱚᱢ ᱠᱷᱚᱨᱚᱪ ᱪᱟᱵᱟ ᱟᱠᱟᱫ ᱛᱮ? ᱵᱟᱝᱟ ᱜᱚ, ᱟᱥᱚᱞᱮ ᱚᱱᱟ 2000 ᱜᱟᱱ ᱤᱧᱤᱧ ᱠᱷᱚᱨᱚᱪ ᱠᱟᱫᱟ ᱩᱱᱠᱩ ᱜᱟᱶᱛᱟ ᱠᱚᱣᱟᱜ ᱴᱟᱠᱟ ᱛᱮ᱾ ᱟᱨ ᱚᱱᱟ ᱛᱮᱜᱮ ᱛᱚ ᱡᱤᱞ ᱟᱹᱜᱩ ᱠᱟᱛᱮ ᱚᱱᱟ ᱢᱩᱪᱟᱹᱫ ᱨᱮ ᱵᱷᱚᱡᱽ ᱦᱩᱭᱱᱟ᱾ ᱚ᱾ ᱟᱫᱚ ᱢᱟ ᱟᱥᱚᱞᱮ ᱛᱮᱦᱮᱧ ᱢᱟ ᱟᱨᱚ ᱦᱩᱞ ᱢᱟᱦᱟ, ᱱᱤᱛ ᱜᱮ ᱴᱟᱠᱟ ᱞᱟᱜᱟᱜᱼᱟ᱾ ᱟᱫᱚ ᱚᱱᱟᱜᱤᱧ ᱞᱟᱹᱭᱮᱫ ᱛᱟᱦᱮᱸᱫ, ᱵᱤᱴᱤ ᱟᱭᱳ, ᱱᱤᱛ ᱫᱚ ᱴᱟᱠᱟ ᱢᱟ ᱮᱠᱟᱞ ᱜᱮ ᱵᱟᱹᱱᱩᱜ ᱛᱤᱧ᱾ ᱦᱮᱸ᱾ ᱤᱱᱟᱹᱜ ᱛᱮ ᱚᱱᱟ ᱟᱢᱟᱜ ᱪᱩᱲᱤ ᱟᱨ ᱢᱟᱞᱟᱢ ᱤᱢᱟᱹᱧ ᱠᱷᱟᱱ ᱫᱚᱢᱮ ᱵᱷᱟᱹᱞᱤ ᱠᱚᱜᱼᱟ ᱠᱚ᱾ ᱵᱟᱝᱠᱷᱟᱱ ᱩᱱᱠᱩ ᱜᱟᱶᱛᱟ ᱨᱮᱱ ᱠᱚᱲᱟ ᱠᱚ ᱤᱧ ᱠᱚ ᱢᱤᱛᱟᱹᱧᱟ ᱡᱮ ᱚᱱᱟ ᱜᱟᱶᱛᱟ ᱨᱮᱭᱟᱜ ᱴᱟᱠᱟ ᱠᱷᱚᱨᱚᱪ ᱠᱟᱛᱮ ᱩᱱᱤ ᱵᱟᱯᱞᱟ ᱚᱲᱟᱜ ᱯᱟᱨᱚᱢ ᱟᱠᱟᱫᱟ᱾ ᱤᱧ ᱠᱚ ᱢᱤᱛᱟᱹᱧᱟ ᱡᱮ ᱩᱱᱤ ᱫᱷᱟᱯᱯᱟ ᱵᱟᱡᱽ ᱦᱚᱲ ᱠᱟᱱᱟᱭ᱾ ᱡᱚᱠᱷᱚᱱ ᱰᱟᱦᱟᱨ ᱛᱤᱧ ᱛᱟᱲᱟᱢᱟ, ᱩᱱᱠᱩ ᱢᱤᱛᱟᱹᱧᱟ ᱩᱱᱤ ᱠᱚᱢᱚᱛᱚ ᱴᱩᱰᱩᱭ ᱛᱟᱲᱟᱢ ᱤᱫᱤᱭᱮᱫᱟᱭ, ᱠᱚᱢᱚᱛᱚ ᱴᱩᱰᱩ, ᱡᱟᱦᱟᱸᱭ ᱫᱚ ᱜᱟᱶᱛᱟ ᱨᱮᱭᱟᱜ ᱴᱟᱠᱟ ᱛᱮ ᱟᱡ ᱨᱮᱱ ᱢᱤᱥᱨᱟᱣᱟᱜ ᱵᱷᱚᱡᱽ ᱮ ᱯᱟᱨᱚᱢ ᱠᱟᱫᱟ᱾ ᱦᱮᱸ ᱜᱚ᱾ ᱦᱟᱭ ᱱᱮ, ᱥᱟᱵ ᱢᱮ᱾ ᱵᱤᱴᱤ ᱟᱭᱳ᱾ ᱮ ᱵᱤᱴᱤ ᱟᱭᱳ᱾ ᱛᱤᱱᱟᱹᱜ ᱠᱚᱥᱴᱚ ᱠᱟᱛᱮ ᱟᱢᱟᱜ ᱵᱟᱯᱞᱟ ᱨᱮ ᱟᱢᱨᱮᱱ ᱟᱯᱟ ᱵᱟᱨᱮ ᱠᱚ ᱟᱢ ᱱᱚᱣᱟ ᱪᱩᱲᱤ ᱟᱨ ᱢᱟᱞᱟ ᱠᱚ ᱠᱤᱨᱤᱧ ᱟᱫ ᱢᱮ ᱛᱟᱦᱮᱸᱫ᱾ ᱤᱧᱟᱹᱜ ᱢᱤᱫ ᱠᱟᱛᱷᱟ ᱨᱮᱢ ᱵᱷᱩᱲᱤᱭᱟᱹᱫᱤᱧ ᱵᱤᱴᱤ᱾ ᱵᱤᱴᱤ ᱟᱭᱳ, ᱡᱟᱦᱟᱸ ᱫᱚ ᱡᱟᱦᱟᱸᱭᱮᱱ ᱜᱮ, ᱡᱩᱫᱤ ᱥᱟᱹᱨᱤᱜᱮ ᱫᱷᱟᱹᱨᱛᱤ ᱨᱮ ᱱᱚᱝᱠᱟ ᱢᱮᱱᱟᱜᱼᱟ, ᱢᱟᱹᱱᱢᱤ ᱠᱚ ᱜᱚᱡ ᱞᱮᱱᱠᱷᱟᱱ ᱡᱩᱫᱤ ᱥᱟᱹᱨᱤ ᱜᱮᱠᱚ ᱫᱚᱦᱲᱟ ᱠᱟᱨ ᱛᱮ ᱡᱩᱫᱤ ᱠᱚ ᱡᱟᱱᱟᱢᱚᱜᱼᱟ, ᱮᱸᱰᱮᱠᱷᱟᱱ ᱟᱞᱟᱝ ᱡᱟᱦᱟᱸ ᱛᱤᱥ ᱞᱟᱝ ᱜᱩᱡᱩᱜᱼᱟ, ᱡᱮᱢᱚᱱ ᱞᱟᱝ ᱡᱟᱱᱟᱢ ᱨᱩᱣᱟᱹᱲᱚᱜᱼᱟ᱾ ᱟᱨ ᱢᱤᱫ ᱥᱟᱞ ᱛᱮᱜᱮ ᱡᱮᱢᱚᱱ 100 ᱥᱮᱨᱢᱟ ᱞᱟᱝ ᱜᱷᱟᱨᱚᱸᱡᱽ ᱫᱟᱲᱮᱭᱟᱜ ᱢᱟ ᱵᱤᱴᱤ ᱟᱭᱳ, 100 ᱥᱮᱨᱢᱟ ᱞᱟᱝ ᱜᱷᱟᱨᱚᱸᱡᱽ ᱫᱟᱲᱮᱭᱟᱜ᱾ ᱵᱤᱴᱤ ᱟᱯᱟ᱾ ᱮᱴᱟᱜ ᱥᱮᱫ ᱞᱟᱝ ᱜᱟᱞᱢᱟᱨᱟᱣ ᱠᱮᱫᱟ᱾ ᱢᱮᱱᱫᱟᱹᱧ, ᱦᱟᱸᱜ ᱪᱷᱟᱢᱰᱟ ᱞᱟᱛᱟᱨ ᱨᱮ ᱡᱚᱛᱚ ᱠᱚ ᱡᱟᱣᱨᱟ ᱟᱠᱟᱱᱟ᱾ ᱫᱩ, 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 ᱟᱹᱰᱤ ᱩᱛᱟᱹᱨ ᱥᱮᱱ ᱫᱚ ᱢᱮ᱾ ᱟᱥᱚᱞ ᱟᱢᱮᱢ ᱥᱮᱱ ᱞᱮᱱᱠᱷᱟᱱ ᱜᱮ ᱦᱟᱸᱜ ᱞᱚᱜᱚᱱ ᱠᱟᱹᱢᱤ ᱦᱩᱭ ᱜᱚᱫᱚᱜᱼᱟ᱾ ᱟᱥᱚᱞ ᱱᱚᱰᱮ ᱫᱤᱠᱩ ᱠᱟᱛᱷᱟ ᱫᱚ ᱵᱟᱝ ᱠᱚ ᱞᱟᱹᱭ ᱠᱟᱫᱟ᱾ ᱚᱱᱟ ᱟᱠᱵᱟᱲᱤᱭᱟᱹ ᱥᱤᱭᱟᱞ ᱨᱟᱡᱟ ᱵᱤᱦᱟ ᱜᱷᱚᱨᱟ ᱢᱟᱹᱭᱟ ᱨᱟᱡᱟ᱾ ᱫᱩ, ᱟᱢᱮᱢ ᱥᱮᱱ ᱞᱮᱱᱠᱷᱟᱱ ᱜᱮ ᱠᱟᱹᱢᱤ ᱦᱩᱭ ᱜᱚᱫᱚᱜᱼᱟ᱾ ᱦᱳᱭ ᱜᱚ᱾ ᱢᱟᱱᱮ, ᱦᱮᱸ, ᱦᱮᱸ᱾ ᱮᱸᱰᱮᱠᱷᱟᱱᱤᱧ ᱪᱟᱞᱟᱜ ᱠᱟᱱᱟ᱾ ᱦᱮᱸ, ᱦᱮᱸ, ᱦᱮᱸ᱾ ᱵᱤᱴᱤ, ᱮᱠᱟᱞ ᱟᱞᱚᱢ ᱵᱟᱹᱜᱤᱭᱟ᱾ ᱮᱠᱵᱟᱨᱮ ᱵᱟᱝ ᱥᱮᱧ ᱵᱟᱹᱜᱤᱭᱟ, ᱦᱳᱭ, ᱵᱟᱝ, ᱦᱳᱭ, ᱮᱠᱵᱟᱨᱮ᱾ ᱮᱸᱰᱮᱠᱷᱟᱱᱤᱧ ᱪᱟᱞᱟᱜ ᱠᱟᱱᱟ, ᱦᱮᱸ, ᱦᱮᱸ, ᱮᱠᱟᱞ ᱟᱞᱚᱢ ᱫᱩ ᱵᱟᱹᱜᱤᱭᱟ᱾ ᱥᱮᱱ ᱫᱚ, ᱫᱩ᱾ ᱯᱨᱚᱢᱚᱫᱟ, ᱯᱨᱚᱢᱚᱫᱟ, ᱚᱲᱟᱜ ᱨᱮ ᱢᱮᱱᱟᱜ ᱢᱮᱭᱟ? ᱮ ᱯᱨᱚᱢᱚᱫᱟ᱾ ᱮ ᱢᱚᱥᱚᱥ, ᱚᱠᱚᱭᱟ? ᱦᱳᱭ ᱫᱟᱫᱟ᱾ ᱦᱮᱸ, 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 ᱢᱤᱱᱟᱹᱧ ᱜᱮᱭᱟ᱾ ᱫᱮᱞᱟ ᱱᱟ, ᱚᱱᱛᱮ ᱫᱮᱞᱟ᱾ ᱦᱮᱸ, ᱡᱤᱛᱩ ᱫᱟᱭ ᱵᱷᱮᱡᱟ ᱠᱤᱫᱤᱧᱟ᱾ ᱦᱮᱸ, ᱦᱮᱸ᱾ ᱟᱨ ᱢᱮᱛᱟᱫᱤᱧᱟ, ᱦᱮᱸ᱾ ᱟᱢ ᱦᱚᱸ ᱡᱮᱱᱚᱢ ᱞᱚᱜᱚᱱ ᱥᱟᱺᱦᱤᱡ ᱪᱟᱞᱟᱜ ᱮᱢ ᱢᱮᱛᱟᱫ ᱢᱮᱭᱟ᱾ ᱦᱮᱸ ᱭᱟ, ᱚᱱᱟ ᱠᱚ ᱜᱟᱱᱚᱜ ᱤᱧ ᱵᱟᱜᱟᱣ ᱫᱟ᱾ ᱟᱪᱪᱷᱟ, ᱟᱪᱪᱷᱟ, ᱟᱪᱪᱷᱟ᱾ ᱤᱭᱟᱹ, ᱦᱟᱭ, ᱮᱭ᱾ ᱦᱳᱭ ᱫᱟᱫᱟ᱾ ᱮᱭ, ᱡᱤᱛᱩ᱾ ᱦᱳᱭ ᱫᱟᱫᱟ᱾ ᱤᱭᱟᱹ, ᱡᱤᱛᱩ ᱥᱮᱱ ᱠᱟᱛᱮ ᱢᱮᱛᱟᱭ ᱢᱮ᱾ ᱟᱪᱪᱷᱟ ᱫᱟᱫᱟ᱾ ᱡᱮ ᱦᱚᱸᱜᱼᱚ ᱱᱚᱣᱟ ᱪᱩᱲᱤ ᱟᱨ ᱢᱟᱞᱟ᱾ ᱪᱩᱲᱤ ᱟᱨ ᱢᱟᱞᱟ᱾ ᱦᱮᱸ᱾ ᱟᱪᱪᱷᱟ, ᱟᱪᱪᱷᱟ᱾ ᱱᱚᱜᱼᱚ ᱱᱚᱣᱟ ᱫᱚ ᱢᱟᱱᱮ ᱵᱟᱹᱲᱛᱤ ᱠᱟᱱᱟ, ᱟᱨ ᱱᱚᱣᱟ ᱵᱮᱜᱽ ᱨᱮᱫᱚ ᱢᱮᱱᱟᱜᱼᱟ 10,000 ᱴᱟᱠᱟ᱾ ᱦᱳᱭ, ᱦᱳᱭ, 10,000, 10,000᱾ ᱦᱮᱸ, ᱦᱳᱭ ᱫᱟᱫᱟ, ᱦᱳᱭ ᱫᱟᱫᱟ᱾ ᱦᱚᱸᱜᱼᱚ ᱱᱟ, ᱦᱳᱭ, ᱟᱫᱚ ᱚᱱᱟ ᱜᱷᱮᱸᱴ ᱨᱮ 10,000 ᱢᱮᱱᱟᱜᱼᱟ, ᱟᱪᱪᱷᱟ᱾ ᱟᱨ ᱦᱚᱸᱜᱼᱚᱭ ᱪᱩᱲᱤ ᱟᱨ ᱢᱟᱞᱟ᱾ ᱪᱩᱲᱤ ᱟᱨ ᱢᱟᱞᱟ᱾ ᱡᱤᱛᱩ ᱥᱮᱱ ᱠᱟᱛᱮ ᱢᱮᱛᱟᱭ ᱢᱮ, ᱠᱟᱨᱛᱤᱠ ᱯᱚᱫᱟᱨ ᱴᱷᱮᱱ ᱡᱮᱢᱚᱱᱮ ᱱᱚᱣᱟᱭ ᱵᱚᱱᱫᱷᱚᱠ ᱢᱟᱭ᱾ 3,000 ᱦᱳᱠ, 5,000 ᱦᱳᱠ, ᱡᱟᱦᱟᱸ ᱛᱤᱱᱟᱹᱜ ᱜᱮᱯᱮ ᱵᱚᱱᱫᱷᱚᱠ ᱫᱟᱲᱮᱭᱟᱜᱼᱟ, ᱵᱚᱱᱫᱷᱚᱠ ᱯᱮ, ᱦᱮᱸ᱾ ᱦᱳᱭ ᱫᱟᱫᱟ᱾ ᱟᱥᱚᱞᱮ ᱵᱚᱭᱦᱟ, ᱪᱮᱫ ᱪᱤᱠᱟᱹᱣ ᱠᱟᱱᱟ? ᱦᱮᱸ᱾ ᱦᱚᱞᱟ ᱟᱥᱚᱞᱮ ᱢᱟᱱᱮ, ᱤᱭᱟᱹ, ᱵᱷᱚᱡᱽ ᱢᱩᱪᱟᱹᱫ ᱨᱮᱭᱟᱜ ᱡᱤᱞ ᱠᱚ ᱢᱮᱱᱟᱜ ᱵᱟᱝ? ᱟᱪᱪᱷᱟ, ᱟᱫᱚ ᱟᱪᱪᱷᱟ, ᱟᱪᱪᱷᱟ᱾ ᱱᱚᱣᱟ ᱴᱟᱠᱟ ᱜᱤᱧ ᱠᱷᱚᱨᱚᱪ ᱠᱟᱫᱟ ᱟᱨ ᱪᱮᱫ᱾ ᱚ, ᱟᱪᱪᱷᱟ, ᱟᱪᱪᱷᱟ᱾ ᱟᱫᱚ ᱚᱱᱟ ᱴᱟᱠᱟ ᱠᱷᱚᱨᱚᱪ ᱠᱟᱛᱮ ᱜᱮ ᱟᱫᱚ ᱚᱱᱟ ᱵᱷᱚᱡᱽ ᱫᱚ ᱯᱩᱨᱟᱹᱣ ᱦᱩᱭᱱᱟ ᱟᱨ ᱪᱮᱫ᱾ ᱟᱪᱪᱷᱟ᱾ ᱟᱫᱚ ᱚᱱᱟ ᱯᱩᱨᱟᱹᱣ ᱞᱟᱹᱜᱤᱫ ᱛᱮ ᱱᱚᱣᱟ ᱪᱩᱲᱤ ᱟᱨ ᱢᱟᱞᱟ ᱫᱚ, ᱦᱮᱸ? ᱟᱪᱪᱷᱟ, ᱟᱪᱪᱷᱟ᱾ ᱦᱮᱸ, ᱦᱮᱸ᱾ ᱟᱫᱚ ᱫᱩ, ᱤᱭᱟᱹ, ᱦᱮᱸ? ᱟᱨ ᱞᱚᱜᱚᱱ ᱥᱮᱱ ᱫᱚ ᱢᱮ, ᱦᱮᱸ? ᱦᱳᱭ ᱫᱟᱫᱟ᱾ ᱵᱟᱱᱟ ᱦᱚᱲ ᱜᱮ ᱱᱤᱛ ᱜᱮ ᱥᱮᱱ ᱫᱚ ᱵᱮᱱ, ᱟᱨ ᱡᱟᱦᱟᱸ ᱛᱤᱱᱟᱹᱜ ᱢᱮᱱᱟᱜ ᱠᱚᱣᱟ ᱡᱷᱟᱲ ᱡᱷᱟᱯᱲ ᱱᱚᱰᱮ ᱫᱚ ᱵᱷᱚᱡᱽ ᱞᱟᱹᱜᱤᱫ ᱫᱚ ᱟᱫᱚ ᱦᱚᱲ ᱫᱚ ᱵᱟᱝ ᱫᱚᱨᱠᱟᱨᱚᱜᱼᱟ᱾ ᱦᱳᱭ ᱫᱟᱫᱟ᱾ ᱮᱭᱟ, ᱯᱮᱲᱟ ᱦᱚᱞᱟ ᱢᱟᱢᱟ ᱦᱚᱯᱚᱱ ᱠᱚ, ᱩᱱᱠᱩ ᱦᱟᱛᱚᱢ ᱦᱚᱯᱚᱱ ᱠᱚ ᱢᱮᱱᱟᱜ ᱠᱚᱜᱮᱭᱟ, ᱩᱱᱠᱩ ᱦᱟᱸᱜ ᱵᱷᱚᱡᱽ ᱠᱚ ᱤᱥᱤᱱᱟ, ᱢᱤᱫ ᱵᱟᱨ ᱯᱮᱲᱟ ᱠᱚ ᱛᱟᱦᱮᱱᱟ ᱛᱚ᱾ ᱟᱯᱮ ᱫᱚ ᱥᱮᱱ ᱜᱚᱫᱚᱜ ᱯᱮ ᱫᱚ ᱚᱱᱟ ᱦᱩᱞ ᱢᱟᱦᱟ ᱢᱟᱱᱟᱣ ᱰᱟᱹᱦᱤ ᱛᱮ᱾ ᱦᱳᱭ ᱫᱟᱫᱟ᱾ ᱦᱮᱸ᱾ ᱟᱨ ᱦᱮᱸ, ᱦᱮᱸ, ᱫᱩ, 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 ᱫᱩ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱦᱮᱸ, ᱦᱮᱸ, ᱫᱩ᱾ ᱦᱮᱸ, ᱦᱮᱸ, ᱫᱩ᱾ ᱮᱭ, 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 ᱢᱳᱢᱳ ᱥᱟᱵ᱾ ᱦᱳᱭ ᱫᱟᱫᱟ᱾ ᱤᱭᱟᱹ, ᱤᱧ ᱪᱮᱫ ᱤᱧ ᱞᱟᱹᱭᱫᱟ? ᱢᱟᱱᱮ, ᱤᱧ ᱛᱚ ᱦᱟᱸᱜ ᱱᱟᱥᱮᱱᱟᱜ ᱤᱧ ᱵᱤᱞᱚᱢᱚᱜ ᱠᱟᱱᱟ᱾ ᱟᱪᱪᱷᱟ, ᱟᱪᱪᱷᱟ᱾ ᱢᱟᱱᱮ, ᱱᱚᱜᱼᱚᱭ, ᱤᱭᱟᱹ, ᱯᱮᱲᱟ ᱦᱚᱸ ᱢᱮᱱᱟᱜ ᱠᱚᱜᱮᱭᱟ᱾ ᱦᱳᱭ, ᱦᱳᱭ᱾ ᱟᱨ ᱢᱟᱹᱭ ᱡᱟᱶᱟᱭ ᱦᱚᱸ ᱵᱤᱫᱟᱹᱭ ᱟᱹᱣᱨᱤ ᱦᱩᱭᱩᱜ ᱜᱮᱭᱟ᱾ ᱚ᱾ ᱟᱫᱚ ᱚᱱᱟ ᱵᱤᱫᱟᱹᱭ ᱵᱟᱝᱠᱷᱟᱱ ᱫᱚ ᱪᱤᱠᱟᱹᱛᱮ ᱥᱮᱱ ᱜᱚᱫᱚᱜᱼᱟ? ᱦᱳᱭ᱾ ᱟᱫᱚ ᱢᱮᱱᱫᱟᱹᱧ, ᱚᱱᱟ ᱠᱚ ᱯᱚᱨᱮ ᱦᱟᱸᱜ ᱤᱧ ᱥᱮᱱᱚᱜ ᱠᱟᱱᱟ᱾ ᱦᱮᱸ᱾ ᱟᱫᱚ ᱱᱚᱣᱟ ᱠᱚ ᱦᱟᱸᱜ ᱟᱢ ᱫᱚ ᱮᱢ, ᱚᱱᱟ ᱠᱚ ᱦᱟᱸᱜ ᱮᱢᱟᱭ ᱢᱮ ᱟᱨ ᱱᱚᱝᱠᱟ ᱵᱩᱡᱷᱟᱹᱣᱟᱭ ᱢᱮ᱾ ᱦᱳᱭ᱾ ᱟᱨ ᱤᱧ ᱪᱮᱫ ᱤᱧ ᱞᱟᱹᱭᱫᱟ? ᱩᱱᱛᱮ ᱡᱩᱫᱤ, ᱢᱟᱱᱮ, ᱤᱧ ᱟᱹᱣᱨᱤ ᱥᱮᱱ ᱛᱮ ᱡᱩᱫᱤ ᱦᱟᱱᱠᱩ ᱥᱚᱨᱠᱟᱨ ᱨᱮᱱ ᱦᱚᱲ ᱠᱟᱹᱡ ᱠᱚ ᱦᱮᱡ ᱜᱚᱫᱚᱜᱼᱟ, ᱦᱳᱭ ᱫᱟᱫᱟ᱾ ᱮᱸᱰᱮᱠᱷᱟᱱ ᱥᱴᱮᱡᱽ ᱪᱮᱛᱟᱱ ᱨᱮ ᱨᱟᱠᱟᱵ ᱠᱚᱯᱮ᱾ ᱦᱳᱭ ᱫᱟᱫᱟ᱾ ᱥᱴᱮᱡᱽ ᱪᱮᱛᱟᱱ ᱨᱮ ᱨᱟᱠᱟᱵ ᱠᱟᱛᱮ ᱟᱵᱚᱣᱟᱜ ᱥᱟᱶᱛᱟ ᱨᱮᱭᱟᱜ ᱟᱹᱨᱤᱪᱟᱹᱞᱤ ᱞᱮᱠᱟᱛᱮ ᱞᱚᱴᱟ ᱫᱟᱜ ᱟᱛᱮ ᱟᱵᱚᱨᱮᱱ ᱢᱤᱫ ᱵᱟᱨ ᱢᱟᱹᱭ ᱛᱟᱠᱚ ᱛᱟᱦᱮᱱᱟ᱾ ᱦᱳᱭ, ᱦᱳᱭ᱾ ᱭᱟ, ᱞᱚᱴᱟ ᱫᱟᱜ ᱟᱛᱮ ᱩᱱᱠᱩᱣᱟᱜ ᱟᱛᱟᱝ ᱫᱟᱨᱟᱢ ᱠᱟᱹᱢᱤ ᱫᱚ ᱪᱩᱠᱟᱹᱣ ᱯᱮ᱾ ᱦᱳᱭ ᱫᱟᱫᱟ᱾ ᱟᱨ ᱚᱱᱟ ᱛᱟᱭᱱᱚᱢ ᱟᱵᱚᱣᱟᱜ ᱡᱟᱦᱟᱸ ᱢᱮᱢᱳᱨᱮᱱᱰᱟᱢ, ᱡᱟᱦᱟᱸ ᱚᱞ ᱵᱤᱞ ᱠᱟᱛᱮ ᱵᱚᱱ ᱫᱚᱦᱚ ᱟᱠᱟᱫᱟ, ᱚᱱᱟ ᱥᱟᱵ ᱟᱠᱚ ᱯᱮ᱾ ᱡᱩᱫᱤ ᱵᱟᱝ ᱠᱚ ᱵᱩᱡᱽ ᱫᱟᱲᱮᱭᱟᱜᱼᱟ, ᱟᱵᱚ ᱢᱤᱫ ᱵᱟᱨ ᱠᱟᱛᱷᱟ ᱢᱟᱭᱠᱨᱳᱯᱷᱳᱱ ᱛᱮ ᱨᱚᱲ ᱠᱟᱛᱮ ᱵᱩᱡᱷᱟᱹᱣ ᱠᱚᱯᱮ᱾ ᱦᱳᱭ ᱫᱟᱫᱟ᱾ ᱩᱱᱠᱩ ᱫᱚ ᱢᱟᱭᱠᱨᱳᱯᱷᱳᱱ ᱨᱮ ᱟᱞᱚᱯᱮ ᱮᱢᱟ ᱠᱚᱣᱟ, ᱟᱞᱚᱯᱮ ᱵᱷᱟᱥᱚᱱ ᱦᱚᱪᱚ ᱠᱚᱣᱟ, ᱟᱞᱚᱯᱮ ᱵᱷᱟᱥᱚᱱ ᱦᱚᱪᱚ ᱠᱚᱣᱟ᱾ ᱢᱮᱢᱳᱨᱮᱱᱰᱟᱢ ᱠᱚ ᱧᱮᱞᱟ, ᱚᱱᱟ ᱨᱮᱭᱟᱜ ᱡᱩᱫᱤ ᱡᱚᱛᱷᱟᱛ ᱛᱮᱞᱟ ᱠᱚ ᱮᱢ ᱫᱟᱲᱮᱭᱟᱜᱼᱟ, ᱮᱸᱰᱮᱠᱷᱟᱱ ᱫᱚ ᱴᱷᱤᱠᱟᱹᱱ ᱜᱮᱭᱟ᱾ ᱟᱨ ᱵᱟᱝᱠᱷᱟᱱ ᱫᱚ ᱡᱩᱫᱤ ᱟᱵᱚᱣᱟᱜ ᱡᱚᱛᱷᱟᱛ ᱛᱮᱞᱟ ᱵᱟᱵᱚᱱ ᱧᱟᱢᱟ, ᱮᱸᱰᱮᱠᱷᱟᱱ ᱚᱱᱟ ᱥᱴᱮᱡᱽ ᱪᱤᱲᱤᱭᱟᱹ ᱫᱷᱟᱨ ᱵᱟᱝ, ᱥᱴᱮᱡᱽ ᱨᱮᱭᱟᱜ ᱪᱤᱲᱤᱭᱟᱹ ᱫᱷᱟᱨ ᱫᱩᱲᱩᱵ ᱮᱥᱮᱫ ᱜᱚᱫ ᱠᱟᱜ ᱯᱮ᱾ ᱡᱟᱦᱟᱸ ᱜᱟᱹᱰᱤ ᱛᱮᱠᱚ ᱦᱮᱡ ᱟᱠᱟᱱᱟ, ᱚᱱᱟ ᱜᱟᱹᱰᱤ ᱨᱮᱭᱟᱜ ᱥᱟᱢᱟᱝ ᱛᱟᱭᱚᱢ ᱫᱩᱲᱩᱵ ᱮᱥᱮᱫ ᱯᱮ᱾ ᱯᱩᱞᱤᱥ ᱡᱩᱫᱤ ᱫᱟᱫᱟᱞ ᱠᱚ ᱦᱤᱡᱩᱜᱼᱟ, ᱟᱞᱚᱯᱮ ᱵᱚᱛᱚᱨᱚᱜᱼᱟ᱾ ᱭᱟᱨ, ᱟᱵᱚᱣᱟᱜ ᱡᱟᱦᱟᱸ ᱟᱹᱭᱫᱟᱹᱨ, ᱟᱵᱚᱣᱟᱜ ᱡᱟᱦᱟᱸ ᱞᱟᱹᱜᱤᱫ ᱛᱮ ᱛᱮᱦᱮᱧ ᱢᱮᱢᱳᱨᱮᱱᱰᱟᱢ ᱵᱚᱱ ᱮᱢ ᱞᱟᱹᱜᱤᱫᱚᱜ ᱠᱟᱱᱟ, ᱚᱱᱟ ᱟᱹᱭᱫᱟᱹᱨ ᱨᱮᱭᱟᱜ ᱢᱤᱫ ᱩᱵ ᱵᱟᱝᱵᱚᱱ ᱞᱟᱲᱟᱜᱼᱟ᱾ ᱟᱵᱚᱣᱟᱜ ᱚᱛ ᱨᱮᱭᱟᱜ ᱟᱹᱭᱫᱟᱹᱨ, ᱟᱵᱚᱣᱟᱜ ᱫᱟᱜ ᱨᱮᱭᱟᱜ ᱟᱹᱭᱫᱟᱹᱨ, ᱵᱤᱨ ᱵᱩᱨᱩ ᱨᱮᱭᱟᱜ ᱟᱹᱭᱫᱟᱹᱨ, ᱱᱚᱣᱟ ᱟᱹᱭᱫᱟᱹᱨ ᱠᱷᱚᱱ ᱢᱤᱫ ᱠᱟᱹᱴᱩᱵ ᱦᱚᱸ ᱵᱟᱝᱵᱚᱱ ᱞᱟᱲᱟᱜᱼᱟ᱾ ᱱᱚᱣᱟ ᱠᱟᱹᱴᱤᱡ ᱡᱤᱛᱩ ᱦᱟᱸᱜ ᱵᱩᱡᱷᱟᱹᱣᱟᱭ ᱢᱮ, ᱦᱮᱸ? ᱞᱟᱹᱭ ᱵᱩᱡᱷᱟᱹᱣᱟᱭ ᱢᱮ᱾ ᱢᱟᱱᱮ ᱤᱧ ᱛᱤᱧ ᱵᱤᱞᱚᱢᱚᱜ ᱠᱟᱱᱟ, ᱚᱱᱟᱛᱤᱧ ᱞᱟᱹᱭᱫᱟ ᱟᱨ ᱪᱮᱫ, ᱦᱮᱸ? ᱦᱮᱸ, ᱦᱮᱸ, ᱫᱩ, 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 ᱫᱩ᱾ ᱢᱟ ᱛᱟᱦᱞᱮ᱾ ᱦᱮᱸ, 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 ᱫᱩ, ᱫᱩ, ᱫᱩ᱾ ᱱᱚᱜᱼᱚᱭ ᱱᱚᱣᱟ ᱦᱚᱛᱮᱡ ᱛᱤᱧ ᱞᱟᱹᱭ ᱞᱮᱫᱟ ᱡᱮ ᱟᱥᱟᱲ ᱵᱚᱸᱜᱟ ᱫᱤᱱ ᱫᱚ ᱵᱟᱵᱚᱱ ᱵᱟᱯᱞᱟᱜᱼᱟ᱾ ᱢᱮᱱᱠᱷᱟᱱ ᱱᱚᱝᱠᱟᱱ ᱦᱚᱲᱟᱜ ᱫᱚ ᱚᱠᱚᱭ ᱠᱟᱛᱷᱟᱭ ᱟᱸᱡᱚᱢᱟ? ᱮ ᱫᱟᱫᱟ, ᱮᱭ, ᱮ ᱢᱚᱥᱚᱫᱚᱨ ᱢᱤᱫ ᱜᱮᱴ ᱪᱮᱫ ᱮ ᱤᱫᱤ ᱠᱮᱫᱟᱭᱟ? ᱭᱟ, ᱴᱟᱠᱟᱭ ᱤᱫᱤ ᱠᱮᱫᱟᱭᱟ᱾ ᱴᱟᱠᱟᱭ ᱤᱫᱤ ᱠᱮᱫᱟ? ᱦᱳᱭ ᱭᱟ, ᱦᱮᱸ᱾ ᱟᱥᱚᱞ ᱚᱱᱟ ᱜᱟᱶᱛᱟ ᱨᱮᱭᱟᱜ ᱴᱟᱠᱟ ᱢᱟ ᱤᱧ ᱴᱷᱮᱱ ᱜᱮ ᱛᱟᱦᱮᱸ ᱠᱟᱱᱟ, ᱟᱫᱚ ᱛᱮᱦᱮᱧ ᱢᱟ ᱦᱩᱞ ᱢᱟᱦᱟ, ᱟᱫᱚ ᱚᱱᱟᱜᱮ ᱟᱨ ᱪᱮᱫ, ᱚᱱᱟ ᱴᱟᱠᱟᱭ ᱤᱫᱤ ᱠᱮᱫᱟ ᱟᱨ ᱪᱮᱫ, ᱦᱮᱸ᱾ ᱚ᱾ ᱦᱮᱸ, ᱟᱨ ᱪᱮᱫ ᱮᱢ ᱞᱟᱹᱭᱮᱫ ᱛᱟᱦᱮᱸᱫ? ᱟᱨ ᱪᱮᱫ ᱤᱧ ᱞᱟᱹᱭᱟ? ᱢᱮᱱᱫᱟᱹᱧ ᱫᱤᱫᱤ ᱛᱤᱧᱟᱝ ᱵᱟᱝ ᱵᱤᱫᱟᱹᱭ ᱜᱮᱭᱟ, ᱯᱮᱲᱟ ᱢᱟᱭᱟ ᱡᱷᱚᱛᱚ ᱠᱚ ᱫᱟᱹᱲ ᱪᱟᱵᱟ ᱠᱮᱫ ᱫᱚ᱾ ᱦᱮᱸ? ᱟᱫᱚ ᱯᱮᱲᱟ ᱠᱚ ᱫᱟᱹᱲ ᱫᱟ, ᱟᱫᱚ ᱟᱢ ᱫᱚ ᱪᱮᱫ ᱦᱚᱸ ᱵᱟᱢ ᱢᱮᱛᱟ ᱠᱚ ᱠᱟᱱᱟ? ᱭᱟ, ᱤᱧ ᱫᱚ ᱪᱮᱫ ᱤᱧ ᱢᱮᱛᱟ ᱠᱚᱣᱟ? ᱢᱮᱱ ᱫᱟᱠᱚ ᱟᱥᱟᱲ ᱵᱚᱸᱜᱟ, ᱠᱟᱹᱢᱤ ᱫᱤᱱ, ᱟᱨᱚ ᱱᱚᱛᱮ ᱦᱩᱞ ᱢᱟᱦᱟ᱾ ᱱᱚᱣᱟ ᱠᱚ ᱞᱟᱹᱭ ᱵᱟᱲᱟ ᱠᱟᱛᱮ ᱜᱮ ᱡᱷᱚᱛᱚ ᱠᱚ ᱫᱟᱹᱲ ᱡᱚᱝᱚᱜ ᱠᱟᱱᱟ᱾ ᱟᱨ ᱦᱤᱞᱤ ᱫᱟᱹᱭ ᱦᱚᱸ ᱦᱩᱭ ᱠᱟᱱᱟ ᱚᱱᱠᱟ ᱜᱮ᱾ ᱢᱮᱛᱟ ᱠᱚ ᱠᱟᱱᱟ ᱠᱟᱹᱢᱤ ᱫᱤᱱ ᱠᱷᱟᱡ ᱟᱨ ᱪᱮᱫ ᱤᱧ ᱢᱮᱛᱟ ᱯᱮᱭᱟ? ᱢᱟ ᱮᱸᱰᱮᱠᱷᱟᱱ ᱪᱟᱞᱟᱜ ᱯᱮ᱾ ᱱᱚᱣᱟ ᱠᱚ ᱞᱟᱹᱭ ᱵᱟᱲᱟ ᱠᱟᱛᱮ ᱡᱚᱛᱚ ᱦᱩᱰᱦᱟᱴ ᱡᱚᱛᱚ ᱠᱚ ᱫᱟᱹᱲ ᱡᱚᱝᱚᱜ ᱠᱟᱱᱟ᱾ ᱦᱚᱸᱜᱼᱚᱭ ᱱᱚᱣᱟ ᱦᱚᱛᱮᱡ ᱛᱤᱧ ᱞᱟᱹᱭ ᱞᱮᱫᱟ ᱫᱟᱫᱟ, ᱡᱮ ᱟᱥᱟᱲ ᱵᱚᱸᱜᱟ ᱫᱤᱱ ᱫᱚ ᱵᱟᱵᱚᱱ ᱵᱟᱯᱞᱟᱜᱼᱟ᱾ ᱢᱮᱱᱠᱷᱟᱱ ᱤᱧᱟᱹᱜ ᱪᱮᱫ ᱠᱟᱛᱷᱟ ᱜᱮ ᱵᱟᱢ ᱟᱸᱡᱚᱢ ᱞᱮᱫᱟ ᱟᱢ᱾ ᱮ ᱢᱩᱦᱤᱱ, ᱟᱢᱟᱜ ᱵᱟᱯᱞᱟ ᱠᱷᱟᱱᱤᱧ ᱵᱟᱝ ᱩᱛᱟᱹᱨ ᱠᱮᱭᱟ, ᱤᱧ ᱵᱟᱝ ᱩᱛᱟᱹᱨ ᱠᱮᱭᱟ᱾ ᱱᱤᱦᱟᱹᱛ ᱢᱟᱹᱭᱟᱜ ᱵᱟᱯᱞᱟ ᱦᱚᱛᱮᱡ ᱛᱮᱧ ᱦᱮᱡ ᱠᱟᱫᱟᱭᱟ᱾ ᱭᱟ, ᱩᱢᱮᱨ ᱯᱩᱨᱟᱹ ᱥᱟᱶ ᱥᱟᱶᱛᱮ ᱢᱚᱴᱚᱨ ᱥᱟᱭᱠᱮᱞ ᱛᱮ ᱮᱠᱥᱤᱰᱮᱱᱴ ᱠᱟᱛᱮ ᱵᱩᱞᱩᱭ ᱨᱟᱹᱯᱩᱫ ᱱᱟᱭᱟ, ᱵᱩᱞᱩᱭ ᱨᱟᱹᱯᱩᱫ ᱱᱟᱭ᱾ ᱭᱟ, ᱚᱱᱟ ᱵᱮᱥ ᱛᱮ ᱛᱤᱦᱤᱧ 10 ᱥᱮᱨᱢᱟ ᱞᱟᱜᱟᱣ ᱱᱟ᱾ ᱭᱟ, ᱢᱟᱹᱭ ᱫᱚ ᱵᱚᱭᱚᱥ ᱛᱮ ᱵᱟᱭ ᱯᱩᱨᱟᱹᱣ ᱱᱟᱭ᱾ ᱭᱟ, ᱵᱚᱭᱚᱥ ᱵᱟᱝ ᱯᱟᱨᱚᱢᱚᱜ ᱠᱟᱱ ᱛᱟᱭᱟ᱾ ᱭᱟ, ᱩᱱᱟᱹᱜ ᱵᱚᱭᱚᱥ ᱠᱟᱛᱮ ᱨᱮᱦᱚᱸ ᱛᱤᱦᱤᱧ ᱥᱟᱨ ᱥᱟᱹᱜᱩᱱ ᱠᱟᱛᱮ ᱵᱟᱯᱞᱟ ᱥᱟᱹᱦᱤ ᱡᱩᱦᱤ ᱠᱟᱱᱟ᱾ ᱟᱫᱚ ᱦᱮᱸᱭᱟ ᱵᱚᱭᱦᱟ, ᱭᱟ, ᱵᱟᱯᱞᱟ ᱢᱟ ᱯᱟᱨᱚᱢ ᱟᱠᱟᱱ ᱫᱚ, ᱟᱫᱚ ᱢᱮᱱᱫᱟᱹᱧ ᱵᱤᱫᱟᱹᱭ ᱨᱮᱭᱟᱜ ᱟᱲᱟ ᱯᱟᱴᱟᱭ ᱢᱮᱥᱮ ᱫᱩ᱾ ᱦᱳᱭ ᱫᱟᱫᱟ, ᱭᱟ, ᱚᱱᱟ ᱞᱟᱹᱜᱤᱫ ᱛᱮᱜᱮ ᱛᱚ ᱟᱢ ᱴᱷᱮᱱᱤᱧ ᱦᱮᱡ ᱮᱱᱟ᱾ ᱚᱱᱟ ᱞᱟᱹᱜᱤᱫ ᱛᱮ? ᱦᱳᱭ, ᱧᱮᱞ ᱢᱮ ᱫᱟᱫᱟ, ᱱᱤᱛᱚᱜ ᱵᱟᱦᱨᱮ ᱫᱚ ᱪᱟᱞᱟᱜ ᱦᱩᱭᱩᱜ᱾ ᱭᱟ, ᱜᱟᱹᱰᱤ ᱢᱟ ᱵᱮᱵᱚᱥᱛᱷᱟ ᱟᱠᱟᱫᱟ, ᱚᱱᱟ ᱫᱚ ᱴᱷᱤᱠ ᱜᱮᱭᱟ᱾ ᱢᱮᱱᱠᱷᱟᱱ ᱮᱭᱟ, ᱠᱷᱟᱥ ᱵᱟᱨᱮᱛ ᱛᱮᱫ ᱢᱟ ᱤᱧ ᱜᱮ᱾ ᱦᱮᱸ? ᱟᱨᱚ ᱜᱟᱛᱮ ᱠᱚᱲᱟ ᱠᱚᱠᱚ ᱪᱟᱞᱟᱜ ᱠᱟᱱᱟ᱾ ᱜᱟᱛᱮ ᱠᱚᱲᱟ ᱪᱟᱞᱟᱜ ᱢᱟᱱᱮ ᱵᱩᱡᱽ ᱫᱟᱲᱮᱭᱟᱜ ᱠᱟᱱᱟ, ᱟᱨ ᱴᱟᱹᱱᱩᱥ ᱠᱚ ᱯᱟᱸᱡᱟᱭᱟ᱾ ᱦᱮᱸ? ᱯᱟᱹᱣᱨᱟᱹ ᱠᱚᱠᱚ ᱧᱩᱭᱟ, ᱦᱟᱱᱟ ᱱᱤᱭᱟᱹ᱾ ᱵᱚᱦᱩ ᱵᱮᱯᱟᱨ ᱨᱟᱠᱟᱵ ᱟᱠᱟᱱᱟ᱾ ᱵᱟᱝ ᱦᱟᱸᱜ ᱞᱮ ᱫᱟᱲᱮᱭᱟᱜᱼᱟ᱾ ᱟᱫᱚᱧ ᱢᱮᱱᱫᱟ, ᱮ ᱫᱟᱫᱟ, ᱭᱟ, 500 ᱴᱟᱠᱟᱢ ᱤᱢᱟᱹᱧ ᱠᱷᱟᱱ ᱵᱟᱝ ᱵᱷᱟᱹᱞᱤ ᱠᱚᱜᱼᱟ? 500? ᱮ ᱢᱚᱦᱤᱱ, ᱮᱭᱟ, ᱱᱩᱱ ᱢᱟᱨᱟᱝ ᱵᱟᱯᱞᱟ ᱯᱟᱨᱚᱢ ᱱᱟ ᱵᱟᱝ? ᱮᱭᱟ, ᱤᱧ ᱴᱷᱮᱱ ᱡᱟᱦᱟᱸ ᱴᱟᱠᱟ ᱯᱚᱭᱥᱟ ᱠᱚ ᱛᱟᱦᱮᱸ ᱠᱟᱱᱟ, ᱡᱚᱛᱚ ᱪᱟᱵᱟ ᱩᱛᱟᱹᱨ ᱠᱟᱱᱟ ᱭᱟ᱾ ᱦᱮᱸ ᱭᱟ, ᱩᱱᱤ ᱴᱷᱩᱲᱠᱟᱹ ᱢᱟᱢᱟ ᱵᱟᱝ, ᱩᱱᱤ ᱦᱟᱱᱟ ᱵᱟᱹᱵᱩᱣᱟᱜ ᱵᱟᱯᱞᱟ ᱨᱮ ᱟᱞᱟᱝ 15,000 ᱞᱟᱝ ᱮᱢ ᱞᱮᱫ, ᱟᱫᱚ ᱛᱤᱦᱤᱧ ᱜᱮᱛᱚ ᱩᱱᱤ ᱟᱹᱜᱩ ᱨᱮᱭᱟᱜ ᱠᱟᱛᱷᱟ ᱛᱟᱦᱮᱸ ᱠᱟᱱᱟ᱾ ᱟᱫᱚ ᱧᱮᱞ ᱢᱮ, ᱵᱷᱳᱨ ᱱᱟ, ᱥᱮᱛᱟᱜ ᱱᱟ, ᱮᱠᱵᱟᱨᱮ ᱩᱠᱩᱨ ᱱᱤᱛ ᱦᱚᱸᱛᱚ ᱴᱟᱠᱟ ᱫᱚ ᱵᱟᱭ ᱟᱹᱜᱩ ᱞᱮᱫᱟ᱾ ᱟᱫᱚ ᱚᱱᱟ ᱴᱟᱠᱟ ᱵᱷᱚᱨᱥᱟ ᱜᱤᱧ ᱛᱟᱦᱮᱸ ᱠᱟᱱᱟ, ᱵᱟᱹᱠᱤ ᱴᱟᱠᱟ ᱫᱚ ᱡᱚᱛᱚᱧ ᱠᱷᱚᱨᱚᱪ ᱪᱟᱵᱟ ᱟᱠᱟᱫ ᱛᱟᱭᱟ᱾ ᱪᱮᱫ ᱴᱟᱠᱟᱢ ᱠᱷᱚᱨᱚᱪ ᱪᱟᱵᱟ ᱟᱠᱟᱫᱟ? ᱦᱮᱸ ᱭᱟ᱾ ᱱᱮᱜᱼᱮ ᱜᱮ ᱢᱚᱥᱚ ᱛᱤ ᱛᱮ ᱢᱤᱫ ᱜᱷᱮᱴ ᱴᱟᱠᱟᱢ ᱠᱩᱞ ᱠᱮᱫᱟ ᱟᱨ ᱟᱢᱮᱢ ᱞᱟᱹᱭᱫᱟ ᱴᱟᱠᱟ ᱵᱟᱹᱱᱩᱜᱼᱟ᱾ ᱮᱭ, ᱚᱱᱟ ᱫᱚ ᱜᱟᱶᱛᱟ ᱨᱮᱭᱟᱜ ᱴᱟᱠᱟ ᱛᱟᱦᱮᱸ ᱠᱟᱱᱟ ᱤᱧ ᱴᱷᱮᱱ᱾ ᱟᱫᱚ ᱚᱱᱟ ᱴᱟᱠᱟ ᱫᱚ ᱩᱱᱠᱩ ᱫᱚ ᱵᱟᱝ ᱠᱚ ᱤᱫᱤᱭᱟ᱾ ᱴᱟᱠᱟ ᱵᱟᱹᱱᱩᱜᱼᱟ? ᱮ ᱫᱟᱫᱟ, ᱮᱭᱟ, ᱵᱟᱵᱟ ᱜᱚᱡ ᱨᱮ ᱟᱵᱚ 2 ᱞᱟᱠᱷ ᱴᱟᱠᱟ ᱵᱚᱱ ᱧᱟᱢ ᱠᱮᱫᱟ, ᱦᱮᱸ? ᱟᱨ ᱟᱢᱮᱢ ᱞᱟᱹᱭᱫᱟ ᱴᱟᱠᱟ ᱵᱟᱹᱱᱩᱜᱼᱟ? ᱤᱧ ᱢᱮᱱᱫᱟ ᱦᱟᱸᱜ, ᱵᱟᱹᱧ ᱧᱚᱜ ᱜᱚᱞᱯᱚᱭ ᱢᱮᱥᱮ᱾ ᱵᱤᱴᱤ ᱡᱟᱹᱯᱤᱫ ᱟᱠᱟᱫᱟᱭ, ᱡᱟᱦᱟᱸ ᱞᱮᱠᱟ ᱮᱵᱷᱮᱱ ᱮᱢᱟᱱᱚᱜᱼᱟᱭ᱾ ᱟᱨ ᱯᱮᱲᱟ ᱠᱚᱦᱚᱸ ᱢᱤᱫ ᱵᱟᱨ ᱢᱮᱱᱟᱜ ᱠᱚᱜᱮᱭᱟ᱾ ᱟᱞᱟᱝᱟᱜ ᱜᱟᱞᱢᱟᱨᱟᱣ ᱡᱩᱫᱤ ᱠᱚ ᱟᱸᱡᱚᱢ ᱵᱟᱝ, ᱡᱮ ᱱᱚᱝᱠᱟ ᱠᱤᱱ ᱛᱚᱨᱠᱚ ᱵᱤᱛᱚᱨᱠᱚ ᱠᱷᱚᱱ ᱱᱚᱝᱠᱟ ᱠᱤᱱ ᱠᱟᱹᱭᱡᱟᱹᱜ ᱠᱟᱱᱟ, ᱮᱸᱰᱮᱠᱷᱟᱱ ᱢᱟᱹᱱ ᱥᱚᱱᱢᱟᱱ ᱛᱟᱦᱮᱱᱟ ᱚᱠᱟᱨᱮᱭᱟ? ᱟᱨᱮ ᱢᱟᱹᱱ ᱥᱚᱱᱢᱟᱱ ᱭᱟ ᱫᱟᱫᱟ, ᱢᱟᱹᱱ ᱥᱚᱱᱢᱟᱱ᱾ ᱫᱤᱱ ᱦᱤᱞᱳᱜ ᱜᱮ ᱱᱚᱝᱠᱟᱱ ᱠᱟᱛᱷᱟᱢ ᱞᱟᱹᱭ ᱟᱹᱜᱩ ᱠᱮᱫᱟ᱾ ᱢᱮᱱᱠᱷᱟᱱ ᱫᱟᱫᱟ, ᱛᱤᱦᱤᱧ ᱫᱚᱧ ᱵᱟᱲᱟᱭ ᱥᱟᱱᱟᱧ ᱠᱟᱱᱟ ᱡᱮ ᱱᱚᱣᱟ ᱚᱱᱟ 2 ᱞᱟᱠᱷ ᱴᱟᱠᱟ ᱫᱚ ᱱᱚᱣᱟ ᱫᱤᱫᱤᱭᱟᱜ ᱵᱟᱯᱞᱟ ᱨᱮᱢ ᱠᱷᱚᱨᱪᱟᱭᱮᱫᱟ, ᱥᱮ ᱱᱚᱣᱟ ᱟᱯᱮ ᱚᱱᱟ ᱜᱟᱶᱛᱟ ᱢᱟᱰᱣᱟ ᱨᱮᱱᱟᱜ ᱪᱮᱫ ᱢᱤᱴᱤᱝ ᱢᱤᱪᱷᱤᱞ ᱨᱮᱜᱮᱢ ᱫᱟᱱ ᱪᱟᱵᱟᱭᱮᱫᱟ ᱡᱚᱛᱚ? ᱮ ᱢᱚᱦᱤᱱ, ᱤᱧ ᱪᱮᱫ ᱤᱧ ᱞᱟᱹᱭ ᱫᱟᱭᱟ? ᱠᱟᱛᱷᱟ ᱵᱩᱡᱽ ᱢᱮ ᱵᱚᱠᱚᱧ, ᱫᱚᱢᱮ ᱡᱳᱨ ᱛᱮ ᱟᱞᱚᱢ ᱜᱟᱨᱡᱟᱜᱼᱟ᱾ ᱤᱭᱟ, ᱮᱠᱮ ᱛᱮᱫᱚᱧ ᱵᱟᱨᱮ ᱛᱚᱣᱟ᱾ ᱤᱭᱟ, ᱱᱩᱱ ᱢᱟᱨᱟᱝ ᱞᱟᱡᱟᱣ ᱚᱯᱚᱢᱟᱱ ᱚᱠᱟᱨᱤᱧ ᱫᱚᱦᱚᱭᱟ? ᱮᱭᱟ, ᱤᱧ ᱪᱮᱫ ᱤᱧ ᱞᱟᱹᱭᱟᱢ ᱠᱟᱱᱟ, ᱤᱧ ᱴᱷᱮᱱ ᱱᱤᱛ ᱫᱟᱫᱟ! ᱤᱧ ᱴᱷᱮᱱ ᱱᱤᱛ ᱴᱟᱠᱟ ᱵᱟᱹᱱᱩᱜᱼᱟ᱾ ᱟᱢ ᱫᱚ ᱤᱧᱨᱮᱱ ᱜᱟᱨᱡᱮᱱ ᱠᱟᱱᱟᱢ, ᱟᱢ ᱫᱚ ᱤᱧ ᱞᱟᱹᱜᱤᱫ ᱥᱟᱱᱟᱢᱟᱜ ᱠᱚᱨᱟᱣ ᱞᱟᱜᱟᱣ ᱢᱮᱭᱟ᱾ ᱞᱟᱹᱠᱛᱤ ᱠᱷᱟᱡ ᱫᱷᱟᱨ ᱩᱫᱷᱟᱹᱨ ᱠᱟᱛᱮ ᱨᱮᱦᱚᱸ 500 ᱴᱟᱠᱟ ᱫᱚ ᱡᱚᱜᱟᱲ ᱛᱟᱢ ᱜᱮ᱾ ᱮ, ᱢᱚᱦᱤᱱ᱾ ᱦᱳᱭ ᱵᱚᱭᱦᱟ, ᱛᱷᱤᱨᱚᱜ ᱢᱮ, ᱠᱟᱛᱷᱟ ᱟᱞᱚᱢ ᱵᱟᱹᱲᱛᱤᱭᱟ᱾ ᱤᱧ ᱡᱟᱦᱟᱸ ᱞᱮᱠᱟ ᱠᱟᱛᱮ ᱨᱮᱦᱚᱸ ᱧᱮᱞᱟᱢ ᱠᱟᱹᱱᱟᱹᱧ, ᱢᱮᱱᱠᱷᱟᱱ ᱛᱷᱤᱨᱚᱜ ᱢᱮ᱾ ᱤᱧᱟᱹᱜ ᱦᱳᱭ ᱫᱟᱫᱟ, ᱤᱧ ᱫᱚ ᱟᱢᱨᱮᱱ ᱦᱩᱰᱤᱧ ᱵᱚᱭᱦᱟ ᱠᱟᱹᱱᱟᱹᱧ, ᱚᱱᱟᱛᱮ ᱛᱤᱦᱤᱧ ᱤᱧ ᱛᱷᱤᱨᱚᱜ ᱠᱟᱱᱟ᱾ ᱢᱮᱱᱠᱷᱟᱱ ᱫᱤᱥᱟᱹᱭ ᱢᱮ ᱫᱟᱫᱟ, ᱜᱟᱯᱟ ᱢᱮᱭᱟᱝ ᱛᱟᱭᱱᱚᱢ ᱜᱮ ᱱᱚᱣᱟ 2 ᱞᱟᱠᱷ ᱴᱟᱠᱟ ᱨᱮᱱᱟᱜ ᱡᱚᱢᱟ ᱠᱷᱚᱨᱚᱪ ᱦᱤᱥᱟᱹᱵ ᱤᱧ ᱧᱮᱞᱟ ᱫᱟᱫᱟ᱾ ᱦᱮᱸ, ᱢᱩᱦᱤᱱ᱾ ᱦᱳᱭ ᱫᱟᱫᱟ᱾ ᱦᱮᱸ, ᱦᱮᱸ, ᱢᱩᱦᱤᱱ᱾ ᱴᱷᱤᱠᱟᱹᱱ ᱜᱮᱭᱟ ᱵᱚᱭᱦᱟ, ᱟᱢ ᱡᱚᱠᱷᱚᱱ ᱚᱱᱟᱜᱮ ᱠᱷᱚᱡᱽ ᱥᱟᱱᱟᱭᱮᱫ ᱢᱮᱭᱟ, ᱚᱱᱟᱜᱮᱧ ᱩᱫᱩᱜ ᱟᱢᱟ᱾ ᱢᱮᱱᱠᱷᱟᱱ ᱫᱩᱥᱮ, ᱵᱟᱯᱞᱟ ᱦᱩᱭ ᱯᱟᱨᱚᱢ ᱠᱟᱱᱟ, ᱟᱞᱟᱝ ᱵᱚᱭᱦᱟ ᱡᱩᱫᱤ ᱵᱟᱞᱟᱝ ᱛᱟᱦᱮᱱᱟ, ᱵᱤᱫᱟᱹᱭ ᱵᱟᱝ ᱦᱩᱭᱩᱜᱼᱟ᱾ ᱫᱩᱥᱮ ᱵᱤᱫᱟᱹᱭ ᱨᱮᱭᱟᱜ ᱟᱲᱟ ᱯᱚᱴᱟᱭ ᱢᱮ ᱵᱚᱭᱦᱟ, ᱟᱲᱟ ᱯᱚᱴᱟᱭ ᱢᱮ ᱫᱚ᱾ ᱴᱷᱤᱠ ᱜᱮᱭᱟ ᱫᱟᱫᱟᱧ ᱪᱟᱞᱟᱜ ᱠᱟᱱᱟ᱾ ᱦᱮᱸ, ᱵᱤᱴᱤ, ᱵᱮᱨᱮᱫ ᱠᱟᱱᱟ? ᱵᱮᱨᱮᱫ ᱟᱢ ᱵᱤᱴᱤ? ᱚ, ᱦᱮᱸ ᱵᱤᱴᱤ᱾ ᱦᱮᱸ ᱵᱤᱴᱤ, ᱡᱟᱦᱟᱱᱟᱜ ᱮᱢ ᱞᱟᱹᱭᱟ ᱵᱤᱴᱤ? ᱵᱟᱵᱟ᱾ ᱦᱮᱸ ᱵᱤᱴᱤ᱾ ᱦᱚᱯᱚᱱ ᱫᱚ ᱫᱚᱢᱮᱭ ᱥᱤᱰᱟᱹᱝ ᱜᱮᱭᱟᱭ, ᱫᱚᱢᱮᱭ ᱵᱟᱹᱲᱤᱡ ᱜᱮᱭᱟᱭ, ᱟᱢ ᱛᱤᱱᱟᱹᱜ ᱮ ᱮᱜᱮᱨ ᱠᱮᱫ ᱢᱮᱭᱟ᱾ ᱦᱮᱸ ᱵᱤᱴᱤ, ᱚᱱᱟ ᱠᱚᱫᱚ ᱟᱞᱚᱢ ᱞᱟᱹᱭᱟ ᱵᱤᱴᱤ᱾ ᱚᱱᱠᱟ ᱫᱚ ᱵᱟᱝ ᱠᱚ ᱞᱟᱹᱭᱟ ᱵᱤᱴᱤ᱾ ᱩᱱᱤ ᱢᱟ ᱢᱟᱨᱟᱝ ᱦᱚᱲ ᱠᱟᱱᱟ, ᱟᱢ ᱠᱷᱚᱱ ᱢᱟᱨᱟᱝᱟ᱾ ᱢᱟᱨᱟᱝ ᱦᱚᱲ ᱫᱚ ᱚᱱᱠᱟ ᱵᱟᱝ ᱠᱚ ᱢᱮᱛᱟ ᱠᱚᱣᱟ ᱵᱤᱴᱤ, ᱚᱱᱠᱟ ᱵᱟᱝ ᱠᱚ ᱢᱮᱛᱟ ᱠᱚᱣᱟ, ᱵᱟᱝ᱾ ᱮ ᱵᱟ᱾ ᱦᱮᱸ ᱵᱤᱴᱤ᱾ ᱪᱮᱫ ᱞᱮᱠᱟ ᱪᱚᱝ ᱟᱹᱰᱤ ᱟᱸᱴ ᱜᱤᱧ ᱵᱩᱡᱽ ᱮᱫᱟ᱾ ᱪᱮᱫ ᱞᱮᱠᱟᱢ ᱵᱩᱡᱽ ᱮᱫᱟ ᱵᱤᱴᱤ? ᱦᱮᱸ? ᱦᱮᱸ ᱵᱤᱴᱤ? ᱡᱷᱟᱹᱞ ᱜᱮ᱾ ᱦᱮᱸ? ᱦᱮᱸ? ᱦᱮᱸ ᱵᱤᱴᱤ, ᱵᱤᱴᱤ, ᱪᱮᱫ ᱞᱮᱠᱟᱢ ᱵᱩᱡᱽ ᱮᱫᱟ ᱵᱤᱴᱤ? ᱮ ᱵᱤᱴᱤ, ᱵᱤᱴᱤ, ᱦᱮᱸ ᱵᱤᱴᱤ, ᱦᱮᱸ ᱵᱤᱴᱤ, ᱪᱮᱫ ᱞᱮᱠᱟᱢ ᱵᱩᱡᱽ ᱮᱫᱟ ᱵᱤᱴᱤ? ᱮ ᱵᱤᱴᱤ, ᱪᱮᱫ ᱞᱮᱠᱟᱢ ᱵᱩᱡᱽ ᱮᱫᱟ ᱵᱤᱴᱤ? ᱵᱤᱴᱤ᱾ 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 ᱫᱟᱫᱟ᱾ ᱚ, ᱢᱟᱹᱭ᱾ ᱢᱟᱹᱭ, ᱮᱠᱞᱟ ᱜᱮᱢ ᱵᱚᱞᱚᱭᱮᱱ ᱫᱚ ᱱᱚᱣᱟ ᱚᱲᱟᱜ ᱛᱮ᱾ ᱡᱟᱶᱟᱭ ᱫᱚ ᱵᱟᱢ ᱥᱚᱸᱜᱮ ᱛᱚᱨᱟ ᱞᱮᱫᱮᱭᱟ? ᱦᱮᱸ ᱢᱟᱹᱭ᱾ ᱡᱟᱦᱟᱱᱟᱜ ᱮᱢ ᱞᱟᱹᱭᱟ ᱢᱟᱹᱭ? ᱫᱟᱫᱟ᱾ ᱦᱮᱸ ᱢᱟᱹᱭ᱾ ᱵᱟᱯᱞᱟ ᱢᱟ ᱦᱩᱭ ᱯᱟᱨᱚᱢᱮᱱ᱾ ᱦᱮᱸ ᱛᱚ᱾ ᱵᱟᱯᱞᱟ ᱵᱷᱳᱨ ᱡᱚᱠᱷᱚᱱ ᱜᱮ ᱤᱧ ᱥᱟᱢᱟᱝ ᱨᱮᱢ ᱦᱮᱡ ᱟᱠᱟᱱᱟ, ᱢᱚᱱᱮ ᱛᱤᱧ ᱢᱮᱱᱟ, ᱦᱮᱸ, ᱡᱟᱹᱱᱤᱡ ᱥᱚᱱᱟ ᱢᱟᱞᱟᱢ ᱠᱤᱨᱤᱧ ᱟᱹᱫᱤᱧᱟ᱾ ᱢᱮᱱᱠᱷᱟᱱ ᱫᱟᱫᱟ, ᱥᱚᱱᱟ ᱢᱟᱞᱟ ᱫᱚ ᱵᱟᱝ ᱜᱮᱢ ᱠᱤᱨᱤᱧ ᱟᱹᱫᱤᱧᱟ᱾ ᱵᱟᱝ ᱢᱟᱹᱭ᱾ ᱵᱟᱵᱟ ᱜᱚᱡ ᱨᱮ 2 ᱞᱟᱠᱷ ᱴᱟᱠᱟ ᱵᱚᱱ ᱧᱟᱢ ᱠᱮᱫᱟ᱾ ᱚᱱᱟ ᱴᱟᱠᱟ ᱛᱮ ᱠᱤ ᱢᱤᱫᱴᱮᱱ ᱥᱚᱱᱟ ᱢᱟᱞᱟ ᱵᱟᱝ ᱦᱩᱭ ᱠᱚᱜᱼᱟ? ᱵᱟᱝ ᱢᱟᱹᱭ᱾ ᱥᱮ ᱡᱚᱛᱚ ᱴᱟᱠᱟ ᱜᱟᱶᱛᱟ ᱜᱟᱶᱛᱟ ᱠᱟᱛᱮᱢ ᱚᱴᱟᱝ ᱪᱟᱵᱟᱣ ᱠᱟᱫᱟ ᱫᱟᱫᱟ? ᱢᱟᱹᱭ, ᱟᱢ ᱦᱚᱸ ᱚᱱᱟ ᱠᱟᱛᱷᱟ ᱜᱮᱢ ᱞᱟᱹᱭᱫᱟ ᱢᱟᱹᱭ? ᱟᱥᱚᱞᱮ ᱢᱟᱹᱭ, ᱚᱱᱟᱧ ᱦᱤᱲᱤᱧ ᱟᱠᱟᱫᱟ ᱢᱟᱹᱭ᱾ ᱫᱚᱢᱮᱧ ᱫᱤᱥᱟᱹᱭᱮᱫ ᱛᱟᱦᱮᱸᱫ ᱡᱮ ᱢᱤᱫᱴᱟᱝ ᱥᱚᱱᱟ ᱢᱟᱞᱟᱧ ᱠᱤᱨᱤᱧᱟᱹᱧ, ᱠᱤᱨᱤᱧᱟᱹᱧ᱾ ᱠᱤᱨᱤᱧ ᱞᱟᱹᱭ ᱞᱟᱹᱭ ᱛᱮᱜᱮᱧ ᱦᱤᱲᱤᱧ ᱟᱠᱟᱫᱟ᱾ ᱟᱫᱚ ᱦᱮᱸ ᱢᱟᱹᱭ, ᱟᱫᱚ ᱱᱚᱣᱟ ᱵᱟᱯᱞᱟ ᱨᱮᱫᱚ ᱵᱟᱝ ᱥᱮ ᱵᱟᱹᱧ ᱮᱢᱟᱫ ᱢᱮ᱾ ᱟᱨᱚ ᱛᱚ ᱫᱚᱢᱮ ᱚᱠᱛᱚ ᱢᱮᱱᱟᱜ ᱛᱟᱢᱟ, ᱦᱮᱸ? ᱦᱳᱭ, ᱦᱮᱸ, ᱟᱴ ᱢᱚᱝᱜᱽᱞᱟ ᱵᱮᱱ ᱨᱩᱣᱟᱹᱲᱟ᱾ ᱩᱱ ᱦᱚᱸ ᱮᱢ ᱜᱟᱱᱚᱜᱼᱟ᱾ ᱟᱨ ᱦᱚᱸᱜᱼᱚᱭ, ᱚᱱᱟ ᱛᱟᱭᱱᱚᱢ ᱦᱚᱸ ᱮᱢ ᱜᱟᱱᱚᱜᱼᱟ᱾ ᱦᱚᱸᱜᱼᱚᱭ ᱵᱷᱟᱹᱜᱽᱱᱤ ᱛᱟᱠᱚ ᱠᱚ ᱦᱤᱡᱩᱜᱼᱟ, ᱵᱷᱟᱹᱜᱽᱱᱤ ᱛᱟᱠᱚ ᱠᱚ ᱦᱤᱡᱩᱜᱼᱟ᱾ ᱩᱱ ᱦᱚᱸ ᱮᱢ ᱜᱟᱱᱚᱜᱼᱟ ᱥᱚᱱᱟ ᱢᱟᱞᱟ ᱫᱚ᱾ ᱦᱮᱸ ᱢᱟᱹᱭ, ᱟᱢ ᱫᱟᱫᱟ ᱡᱚᱠᱷᱚᱱ ᱠᱟᱛᱷᱟᱭ ᱮᱢ ᱟᱠᱟᱫᱟᱭ, ᱮᱸᱰᱮᱠᱷᱟᱱ ᱥᱚᱱᱟ ᱢᱟᱞᱟ ᱫᱚᱭ ᱠᱤᱨᱤᱧ ᱟᱢᱟᱭ ᱢᱟᱹᱭ, ᱠᱤᱨᱤᱧ ᱟᱢᱟᱭ᱾ ᱦᱮᱸ᱾ ᱦᱳᱭ, ᱟᱥᱚᱞᱮ ᱡᱟᱹᱯᱤᱫ ᱟᱠᱟᱫᱟ᱾ ᱢᱟᱹᱭ ᱫᱚᱭ ᱡᱟᱹᱯᱤᱫ ᱟᱠᱟᱫᱟᱭ᱾ ᱦᱳᱭ, ᱦᱳᱭ, ᱧᱮᱞ ᱢᱮ᱾ ᱡᱟᱹᱯᱤᱫ ᱟᱠᱟᱫᱟᱭ ᱯᱩᱨᱟᱹ᱾ ᱡᱟᱹᱯᱤᱫ ᱟᱠᱟᱫᱟᱭ, ᱡᱟᱹᱯᱤᱫ ᱟᱠᱟᱫᱟᱭ᱾ ᱫᱟᱫᱟ᱾ ᱦᱮᱸ, ᱢᱟᱹᱭ᱾ ᱱᱩᱱ ᱢᱟᱨᱟᱝ ᱵᱟᱯᱞᱟ ᱚᱲᱟᱜ ᱨᱮ ᱵᱤᱴᱤ ᱫᱚ ᱢᱤᱫᱴᱮᱱ ᱡᱟᱢᱟ ᱦᱚᱸ ᱵᱟᱝ ᱠᱤᱨᱤᱧ ᱟᱫᱮᱭᱟ᱾ ᱫᱚᱢᱮ ᱢᱮᱱᱟᱜ ᱛᱟᱭᱟ, ᱵᱟᱥᱠᱟ ᱨᱮ ᱢᱤᱫ ᱜᱟᱜᱟ ᱫᱟᱜᱟᱱ ᱢᱮᱱᱟᱜ ᱛᱟᱭᱟ᱾ ᱡᱟᱢᱟ ᱫᱚᱢᱮ ᱢᱮᱱᱟᱜ ᱛᱟᱭᱟ᱾ ᱵᱟᱭ ᱦᱚᱨᱚᱜ ᱠᱟᱫᱟ ᱟᱫᱚ᱾ ᱡᱟᱢᱟ ᱛᱮᱜᱮᱢ ᱫᱚᱦᱚ ᱠᱟᱫᱮᱭᱟ᱾ ᱫᱚᱢᱮ ᱢᱮᱱᱟᱜ ᱛᱟᱭᱟ, ᱥᱮᱧ ᱞᱟᱹᱭᱟᱢ ᱠᱟᱱᱟ᱾ ᱦᱮᱸ ᱫᱟ᱾ ᱪᱚᱞᱚ ᱥᱮ ᱵᱤᱴᱤ ᱫᱚ ᱵᱤᱨᱤᱫᱮᱢ᱾ ᱵᱤᱫᱟᱹᱭ ᱵᱮᱲᱟ ᱨᱮ ᱦᱟᱛᱚᱢ ᱤᱭᱟᱹ ᱵᱟᱨ ᱠᱟᱛᱷᱟ ᱞᱤᱧ ᱨᱚᱯᱚᱲ ᱡᱚᱱᱚᱜ᱾ ᱵᱟᱝᱟ ᱢᱟᱹᱭ, ᱵᱟᱝ, ᱵᱟᱝ, ᱵᱟᱝ᱾ ᱟᱹᱰᱤ ᱟᱹᱰᱤ ᱠᱚᱥᱴᱚ ᱠᱟᱛᱮᱧ ᱡᱟᱹᱯᱤᱫ ᱦᱚᱪᱚ ᱠᱟᱫᱮᱭᱟ᱾ ᱟᱥᱚᱞ ᱱᱚᱜᱼᱚᱭ ᱵᱟᱝ ᱜᱮ ᱡᱟᱹᱯᱤᱫ ᱮ ᱛᱟᱦᱮᱸᱫ᱾ ᱟᱫᱚ ᱜᱚᱴᱟ ᱱᱚᱣᱟ ᱚᱲᱟᱜ ᱵᱷᱤᱛᱤᱨ ᱨᱮᱜᱮ ᱜᱚᱴᱟᱧ ᱱᱚᱣᱟ ᱠᱚᱨᱮᱧ ᱛᱟᱲᱟᱢ ᱵᱟᱲᱟ ᱦᱚᱪᱚ ᱠᱮᱫᱮᱭᱟ᱾ ᱛᱟᱲᱟᱢ ᱵᱟᱲᱟ ᱦᱚᱪᱚ ᱠᱟᱛᱮ ᱞᱟᱸᱜᱟ ᱠᱮᱫᱮᱭᱟ᱾ ᱟᱨ ᱢᱮᱱᱫᱟ, "ᱡᱟᱹᱯᱤᱫ ᱫᱟᱹᱧ ᱵᱟᱵᱟ, ᱟᱫᱚᱧ ᱡᱟᱹᱯᱤᱫᱟ᱾" ᱟᱫᱚᱭ ᱡᱟᱹᱯᱤᱫ ᱠᱟᱫᱟ᱾ ᱢᱮᱱᱫᱟᱹᱧ ᱦᱟᱸᱜ, ᱡᱟᱹᱱᱤᱡ ᱦᱟᱱᱟ ᱪᱷᱟᱢᱰᱟ ᱞᱟᱛᱟᱨ ᱠᱚ ᱯᱟᱸᱡᱟ ᱢᱮᱭᱟ ᱦᱟᱸᱜ᱾ ᱟᱫᱚ ᱵᱤᱫᱟᱹᱭ ᱵᱮᱲᱟ ᱦᱩᱭᱩᱜ ᱠᱟᱱᱟ ᱛᱚ, ᱫᱩ, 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 ᱟᱢ ᱫᱚ ᱥᱮᱱᱚᱜ ᱢᱮ ᱱᱚᱛᱮ, ᱫᱩ, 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 ᱥᱮᱱ ᱫᱚ ᱢᱮᱛᱟᱢᱟ, ᱟᱨ ᱵᱟᱹᱜᱤ ᱠᱟᱛᱮ ᱦᱮᱡ ᱟᱠᱟᱱᱟᱭ ᱱᱩᱭ, ᱟᱨ ᱱᱩᱭ ᱜᱤᱫᱽᱨᱟᱹ᱾ ᱟᱞᱚᱢ ᱦᱚᱦᱚᱣᱟᱭᱟ, ᱟᱞᱚᱢ ᱦᱚᱦᱚᱣᱟᱭᱟ᱾ ᱟᱞᱚᱢ ᱦᱚᱦᱚᱣᱟᱭᱟ᱾ ᱮ ᱵᱤᱴᱤ, ᱵᱤᱴᱤ, ᱟᱭ ᱱᱮ ᱥᱟᱵ ᱢᱮ 500 ᱴᱟᱠᱟ᱾ ᱢᱤᱫᱴᱮᱱ ᱡᱟᱢᱟ ᱠᱤᱨᱤᱧ ᱡᱚᱱᱚᱜ ᱢᱮ᱾ ᱚᱱᱟ 500 ᱴᱟᱠᱟ ᱛᱮᱫᱚ ᱵᱤᱴᱤ ᱢᱤᱫᱴᱮᱱ ᱡᱟᱢᱟ ᱠᱤᱨᱤᱧ ᱢᱮ᱾ ᱦᱳᱭ ᱢᱟᱹᱭ, ᱦᱳᱭ᱾ ᱡᱤᱱᱤᱡ ᱡᱤᱯᱤᱨ ᱡᱟᱢᱟᱧ ᱠᱤᱨᱤᱧ ᱟᱭᱟ᱾ ᱦᱟᱱᱟ ᱩᱲᱤᱥᱥᱟ ᱥᱮᱱᱟᱜ ᱡᱟᱢᱟᱧ ᱠᱤᱨᱤᱧ ᱟᱹᱜᱩᱭᱟ, ᱡᱤᱱᱤᱡ ᱡᱤᱯᱤᱨ᱾ ᱡᱮᱢᱚᱱ ᱧᱮᱞᱚᱜ ᱢᱟᱭ, ᱞᱩᱢᱟᱹᱝ ᱯᱚᱛᱱᱤ ᱞᱮᱠᱟ ᱧᱮᱞᱚᱜ ᱢᱟᱭ᱾ ᱤᱧ ᱪᱮᱫ ᱤᱧ ᱞᱟᱹᱭᱫᱟ? ᱫᱩ, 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 ᱥᱮᱱ ᱫᱚ ᱢᱟ ᱦᱟᱱᱛᱮ ᱪᱷᱟᱢᱰᱟ ᱯᱟᱥᱮ᱾ ᱫᱟᱫᱟ, ᱟᱢᱟᱜ ᱫᱚ ᱚᱲᱟᱜ ᱠᱷᱚᱱ ᱩᱰᱩᱠ ᱨᱮᱱᱟᱜ ᱥᱚᱢᱚᱭ ᱜᱮ ᱵᱟᱹᱱᱩᱜᱼᱟ᱾ ᱦᱮᱸ, ᱢᱟ᱾ ᱤᱧᱮᱢ ᱵᱤᱫᱟᱹᱭᱤᱧᱟ ᱪᱤᱠᱟᱹᱛᱮ? ᱦᱮᱸ, ᱢᱟᱹᱭ, ᱟᱥᱚᱞ, ᱢᱟᱱᱮ, ᱡᱟᱦᱟᱸᱭ ᱵᱟᱝ ᱡᱟᱦᱟᱸᱭ ᱱᱚᱰᱮ ᱛᱟᱦᱮᱱ, ᱮᱵᱷᱮᱱ ᱞᱮᱱᱠᱷᱟᱱ ᱵᱟᱝ᱾ ᱫᱤᱱᱟ! ᱮᱱᱟ ᱱᱚᱰᱮ ᱫᱚ ᱪᱮᱫ ᱮᱢ ᱪᱤᱠᱟᱹᱭᱮᱫᱟ? ᱟᱨ ᱛᱤᱧᱟᱢ ᱵᱟᱹᱜᱤ ᱠᱟᱛᱮ ᱪᱮᱫᱟᱜ ᱮᱢ ᱦᱮᱡ ᱠᱟᱱᱟ? ᱡᱚᱛᱚ ᱠᱚ ᱛᱤᱸᱜᱩ ᱠᱟᱱᱟ ᱵᱤᱫᱟᱹᱭ ᱡᱚᱦᱟᱨ ᱟᱛᱟᱝ ᱞᱟᱹᱜᱤᱫ᱾ ᱤᱧ ᱦᱚᱸ ᱚᱱᱟᱜᱤᱧ ᱢᱮᱛᱟᱭ ᱠᱟᱱᱟ ᱛᱚ, ᱤᱧ ᱦᱚᱸ ᱚᱱᱟᱜᱤᱧ ᱢᱮᱛᱟᱭ ᱠᱟᱱᱟ᱾ ᱪᱚ, ᱪᱚ, ᱫᱤ, ᱛᱟᱲᱟᱛᱟᱲᱤ ᱪᱚ᱾ ᱦᱮᱸ, ᱢᱟ᱾ ᱢᱟ ᱛᱚᱵᱮ, ᱟᱢ ᱫᱚ ᱱᱚᱰᱮ ᱜᱮ ᱤᱧᱟᱹᱜ ᱵᱤᱫᱟᱹᱭ ᱡᱚᱦᱟᱨ ᱟᱛᱟᱝ ᱛᱤᱧ ᱢᱮ᱾ ᱛᱟᱲᱟᱛᱟᱲᱤ ᱢᱮ, ᱛᱟᱲᱟᱛᱟᱲᱤ ᱢᱮ, ᱪᱚ, ᱛᱟᱲᱟᱛᱟᱲᱤ᱾ ᱡᱚᱛᱚ ᱠᱚ ᱛᱤᱸᱜᱩ ᱠᱟᱱᱟ, ᱛᱤᱱᱟᱹᱜ ᱠᱚ ᱛᱟᱲᱟᱛᱟᱲᱤ ᱠᱟᱱᱟ ᱡᱚᱛᱚ᱾ ᱛᱤᱧ ᱢᱮ, ᱦᱤᱡᱩᱜ ᱥᱮᱱᱚᱜ ᱚᱭᱩᱵᱚᱜ ᱵᱟᱦᱟ᱾ ᱮᱫᱟ, ᱟᱵᱮᱱ ᱜᱮ ᱪᱚᱞᱚ ᱠᱩᱞᱦᱤ ᱢᱩᱪᱟᱹᱫ ᱦᱟᱹᱵᱤᱡ ᱫᱚ ᱤᱫᱤ ᱦᱚᱴᱚ ᱠᱟᱹᱧ ᱢᱮ᱾ ᱪᱚᱞᱚ, ᱵᱤᱴᱤ ᱵᱟᱝ, ᱱᱮᱜᱼᱮ ᱡᱟᱹᱯᱤᱫ ᱠᱟᱱᱟ, ᱩᱱᱤ ᱮᱠᱞᱟ ᱚᱲᱟᱜ ᱨᱮ ᱵᱟᱭ ᱛᱟᱦᱮᱸ ᱫᱟᱲᱮᱭᱟᱜᱼᱟ᱾ ᱮᱵᱷᱮᱱ ᱞᱮᱱᱠᱷᱟᱱ ᱵᱟᱝ ᱫᱚᱢᱮ ᱦᱟᱸᱜ ᱨᱟᱜᱟ ᱟᱨ ᱫᱚᱢᱮ ᱵᱚᱛᱚᱨᱚᱜᱼᱟ᱾ ᱤᱧ ᱪᱮᱫ ᱤᱧ ᱞᱟᱹᱭᱫᱟ? ᱢᱮᱱᱫᱟᱹᱧ, ᱩᱱᱠᱤᱱ ᱯᱷᱳᱴᱳ ᱫᱚ ᱟᱫᱚ ᱠᱤᱱ ᱢᱮᱛᱟ ᱠᱤᱱ ᱚᱱᱟ ᱠᱩᱞᱦᱤ ᱢᱩᱪᱟᱹᱫ ᱦᱟᱹᱵᱤᱡ ᱫᱚ, ᱚᱱᱟ ᱡᱮᱢᱚᱱ ᱠᱤ ᱦᱮᱢ, ᱫᱩ, ᱦᱮᱢ, ᱫᱩ᱾ ᱥᱟᱹᱨᱤ ᱜᱮ ᱟᱢ ᱢᱤᱫᱴᱟᱝ ᱦᱚᱲ ᱠᱟᱱᱟ᱾ ᱪᱚ, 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 ᱛᱟᱲᱟᱛᱟᱲᱤ ᱪᱚ᱾ ᱫᱮᱞᱟ, ᱦᱮᱡ ᱢᱮ, ᱦᱮᱡ ᱢᱮ ᱥᱮ ᱟᱢ ᱫᱚ᱾ ᱪᱚ, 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 ᱦᱮᱸ, ᱢᱟ᱾ ᱪᱚ, ᱪᱚ᱾ ᱵᱤᱴᱤ, ᱮ ᱵᱤᱴᱤ, ᱵᱤᱴᱤ ᱜᱚ, ᱜᱚᱴᱟ ᱵᱟᱸᱠᱩᱲᱟ, ᱫᱩᱨᱜᱟᱯᱩᱨ, ᱠᱳᱞᱠᱟᱛᱟᱧ ᱮᱥᱮᱨ ᱞᱮᱫ ᱢᱮᱭᱟ ᱵᱤᱴᱤ᱾ ᱮᱱᱠᱷᱟᱱ ᱢᱩᱪᱟᱹᱫ ᱨᱮᱫᱚ ᱠᱚ ᱢᱮᱛᱟ ᱫᱤᱧᱟ, ᱵᱷᱮᱞᱳᱨ ᱤᱫᱤ᱾ ᱦᱮᱸ ᱵᱤᱴᱤ᱾ ᱪᱤᱠᱟᱹ 10 ᱞᱟᱠᱷ ᱴᱟᱠᱟ ᱠᱷᱚᱨᱚᱪᱚᱜᱼᱟ᱾ ᱵᱤᱴᱤ᱾ ᱤᱧ ᱫᱚ ᱚᱠᱟᱨᱤᱧ ᱧᱟᱢᱟ ᱵᱤᱴᱤ ᱩᱱᱟᱹᱜ ᱴᱟᱠᱟ? ᱚᱠᱟᱨᱤᱧ ᱧᱟᱢᱟ ᱵᱤᱴᱤ ᱩᱱᱟᱹᱜ ᱴᱟᱠᱟ? ᱵᱤᱴᱤ? ᱦᱮᱸ, ᱦᱮᱸ᱾ ᱪᱮᱫ ᱪᱤᱠᱟᱹ? ᱪᱮᱫ ᱪᱤᱠᱟᱹ? ᱢᱮᱱᱫᱟᱹᱧ, ᱵᱤᱴᱤ ᱫᱚ ᱟᱹᱰᱤ ᱠᱚᱥᱴᱚ ᱠᱟᱛᱮᱧ ᱡᱟᱹᱯᱤᱫ ᱦᱚᱪᱚ ᱠᱟᱫᱮᱭᱟ, ᱩᱱᱤ ᱫᱚ ᱟᱞᱚᱢ ᱦᱚᱦᱚᱣᱟᱭᱟ ᱱᱤᱛ᱾ ᱩᱱᱤ ᱟᱞᱚᱢ ᱦᱚᱦᱚᱣᱟᱭᱟ᱾ ᱦᱮᱸ ᱵᱤᱴᱤ᱾ ᱟᱨᱮ, ᱢᱮᱛᱟᱢ ᱠᱟᱱᱟ ᱛᱚ, ᱟᱹᱰᱤ ᱠᱚᱥᱴᱚ ᱠᱟᱛᱮ ᱡᱟᱹᱯᱤᱫ ᱠᱟᱫᱟᱭ᱾ ᱠᱟᱛᱷᱟ ᱪᱟᱜ ᱵᱟᱢ ᱵᱩᱡᱟ ᱟᱢ? ᱤᱧ ᱢᱮᱱᱫᱟᱹᱧ, ᱵᱤᱴᱤ ᱟᱹᱰᱤ ᱠᱚᱥᱴᱚ ᱠᱟᱛᱮᱧ ᱡᱟᱹᱯᱤᱫ ᱦᱚᱪᱚ ᱠᱟᱫᱮᱭᱟ, ᱜᱚᱴᱟ ᱱᱚᱣᱟ ᱠᱚᱨᱮ ᱤᱧ ᱮᱥᱮᱱ ᱵᱟᱲᱟ ᱠᱟᱫᱮᱭᱟ᱾ ᱩᱱᱤ ᱟᱞᱚᱢ ᱦᱚᱦᱚᱣᱟᱭᱟ ᱱᱤᱛ ᱫᱚ᱾ ᱦᱮᱸ᱾ ᱦᱚᱦᱚᱣᱟᱭᱟᱢ? ᱦᱮᱸ, ᱡᱟᱦᱟᱸ ᱤᱧᱟᱹᱜ ᱢᱚᱱᱮ ᱨᱮ ᱦᱤᱡᱩᱜ ᱥᱮᱱᱚᱜ ᱠᱟᱱᱟ᱾ ᱢᱮᱛᱟᱢ ᱠᱟᱹᱱᱟᱹᱧ ᱛᱚ! ᱟᱞᱚᱢ ᱦᱚᱦᱚᱣᱟᱭᱟ! ᱢᱮᱛᱟᱢ ᱠᱟᱹᱱᱟᱹᱧ ᱟᱞᱚᱢ ᱦᱚᱦᱚᱣᱟᱭᱟ! ᱵᱤᱴᱤ ᱡᱟᱹᱯᱤᱫ ᱟᱠᱟᱫ ᱛᱤᱧᱟᱹ᱾ ᱪᱮᱫ ᱮᱢ ᱞᱟᱹᱭ ᱞᱟᱹᱜᱤᱫ ᱠᱟᱱᱟ ᱟᱢ? ᱤᱧ ᱢᱮᱱᱫᱟᱹᱧ ᱛᱚ, ᱤᱧ ᱨᱮᱱ ᱵᱤᱴᱤ ᱡᱟᱹᱯᱤᱫ ᱟᱠᱟᱫ ᱛᱤᱧᱟᱹ᱾ ᱤᱧ ᱨᱮᱱ ᱵᱤᱴᱤ ᱡᱟᱹᱯᱤᱫ ᱟᱠᱟᱫ ᱛᱤᱧᱟᱹ᱾ ᱤᱧᱟᱹᱜ ᱢᱚᱱᱮ ᱨᱮ ᱡᱟᱦᱟᱸ ᱦᱤᱡᱩᱜ ᱥᱮᱱᱚᱜ ᱠᱟᱱᱟ, ᱚᱱᱟ ᱜᱮ ᱠᱤ ᱦᱩᱭ ᱟᱠᱟᱱᱟ? ᱳᱭ ᱵᱮᱴᱟ! ᱟᱞᱚᱢ ᱡᱚᱴᱮᱫᱮᱭᱟ! ᱵᱤᱴᱤ, ᱵᱤᱴᱤ ᱫᱚ ᱡᱟᱹᱯᱤᱫ ᱟᱠᱟᱫ ᱛᱟᱞᱟᱝ᱾ ᱟᱞᱚᱢ ᱦᱚᱦᱚᱭᱟ᱾ ᱤᱧ ᱪᱮᱫ ᱢᱮᱛᱟᱢ ᱠᱟᱱᱟ, ᱟᱢᱟᱜ ᱢᱚᱱᱮ ᱨᱮ ᱡᱟᱦᱟᱸ ᱦᱤᱡᱩᱜ ᱥᱮᱱᱚᱜ ᱠᱟᱱᱟ, ᱚᱱᱟ ᱫᱚ ᱛᱮᱦᱮᱧ ᱫᱚ ᱥᱟᱹᱨᱤ ᱥᱟᱹᱨᱤ ᱦᱩᱭ ᱩᱛᱟᱹᱨ ᱟᱠᱟᱱᱟ᱾ ᱥᱟᱹᱨᱤ ᱥᱟᱹᱨᱤ ᱦᱩᱭ ᱩᱛᱟᱹᱨ ᱟᱠᱟᱱᱟ ᱵᱤᱴᱤ ᱫᱚ᱾ ᱟᱫᱚ ᱛᱤᱥ ᱨᱮᱦᱚᱸ ᱵᱟᱵᱟ ᱜᱚᱜᱚ ᱵᱟᱭ ᱢᱮᱛᱟ ᱞᱟᱜᱟ, ᱵᱟᱭ ᱢᱮᱛᱟ ᱞᱟᱜᱟᱭ ᱵᱟᱵᱟ ᱜᱚᱜᱚ᱾ ᱦᱟᱭ, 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 ᱦᱟᱭ᱾ ᱟᱞᱚᱢ ᱨᱟᱜᱟ, ᱟᱞᱚᱢ ᱨᱟᱜᱟ ᱵᱤᱴᱤ ᱟᱭᱳ᱾ ᱟᱞᱟᱝᱟᱜ ᱟᱹᱰᱤ, ᱟᱹᱰᱤ ᱟᱭᱢᱟ ᱠᱟᱹᱢᱤ ᱵᱟᱹᱠᱤ ᱢᱮᱱᱟᱜ ᱜᱮᱭᱟ ᱵᱤᱴᱤ ᱟᱭᱳ, ᱟᱹᱰᱤ ᱟᱭᱢᱟ ᱠᱟᱹᱢᱤ ᱵᱟᱹᱠᱤ ᱢᱮᱱᱟᱜ᱾ ᱟᱞᱟᱝ ᱫᱚ ᱨᱟᱜ ᱵᱟᱝ ᱜᱟᱱᱚᱜᱼᱟ ᱵᱤᱴᱤ᱾ ᱦᱮᱸ᱾ ᱵᱤᱴᱤ ᱟᱭᱳ, ᱤᱧ ᱵᱟᱯᱞᱟ ᱨᱮ ᱩᱱᱟᱹᱜ ᱠᱤᱪᱨᱤᱡ ᱠᱚᱞᱟᱝ ᱟᱹᱜᱩ ᱞᱮᱫᱟ, ᱢᱤᱫ ᱵᱟᱨᱭᱟ ᱛᱚ ᱥᱟᱨᱮᱡ ᱟᱠᱟᱱ ᱜᱮᱭᱟ ᱵᱟᱝ? ᱵᱟᱝᱟ ᱜᱚ, ᱚᱱᱟ ᱫᱚ ᱡᱚᱛᱚ ᱯᱮᱲᱟ ᱞᱟᱝ ᱮᱢ ᱪᱟᱵᱟ ᱟᱠᱟᱫ ᱠᱚᱫᱚ᱾ ᱡᱚᱛᱚ ᱜᱮᱢ ᱮᱢ ᱪᱟᱵᱟ ᱠᱮᱫᱟ? ᱦᱳᱭ ᱜᱚ᱾ ᱢᱤᱫᱴᱟᱝ ᱜᱟᱱ ᱦᱚᱸ ᱵᱟᱢ ᱥᱟᱨᱮᱡ ᱞᱮᱫᱟ? ᱵᱟᱝᱟ ᱜᱚ᱾ ᱵᱤᱴᱤ ᱟᱭᱳ, ᱤᱧ ᱴᱷᱮᱱ ᱢᱟ ᱱᱤᱛ 1 ᱴᱟᱠᱟ ᱜᱟᱱ ᱦᱚᱸ ᱯᱚᱭᱥᱟ ᱵᱟᱹᱱᱩᱜ ᱛᱤᱧ ᱫᱚ ᱵᱤᱴᱤ ᱟᱭᱳ᱾ ᱪᱮᱫ ᱠᱤᱪᱨᱤᱡ ᱛᱮ ᱵᱤᱴᱤ ᱫᱚᱞᱟᱝ ᱵᱤᱫᱟᱹᱭᱮᱭᱟ ᱵᱤᱴᱤ ᱟᱭᱳ, ᱪᱮᱫ ᱠᱤᱪᱨᱤᱡ ᱛᱮ? ᱵᱟᱝᱟ ᱜᱚ, ᱚᱱᱟ ᱫᱚ ᱟᱢ ᱫᱚ ᱟᱞᱚᱢ ᱪᱤᱱᱛᱟᱹᱭᱟ, ᱚᱱᱟ ᱞᱟᱹᱜᱤᱫ ᱛᱮᱫᱚ ᱦᱮᱱᱟᱜᱼᱟ᱾ ᱢᱮᱱᱟᱜᱼᱟ ᱵᱤᱴᱤ ᱟᱭᱳ? ᱫᱮᱱ, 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 ᱚᱸᱰᱮ ᱠᱷᱚᱱ ᱩᱰᱩᱠ ᱢᱮ ᱵᱤᱴᱤ ᱟᱭᱳ᱾ ᱫᱮᱱ, ᱫᱮᱱ, ᱞᱚᱜᱚᱱ ᱫᱷᱟᱨᱟ ᱛᱮ ᱩᱰᱩᱠ ᱛᱟᱞᱟᱝ ᱢᱮ, ᱫᱮᱱ, ᱩᱰᱩᱠ ᱛᱟᱞᱟᱝ ᱢᱮ, ᱫᱮᱱ᱾ ᱫᱮᱱ, ᱩᱰᱩᱠ ᱢᱮ, ᱫᱮᱱ᱾ ᱦᱮ, ᱮ ᱯᱚᱸᱫᱟ, ᱦᱮ, ᱚᱱᱮ ᱪᱩᱲᱤ ᱟᱨ ᱢᱟᱞᱟ ᱫᱚ ᱪᱮᱫ ᱞᱟᱹᱜᱤᱫ ᱮᱢ ᱵᱷᱮᱡᱟᱣ ᱠᱟᱫᱟ? ᱮᱭᱟ, ᱢᱚᱥᱚ, ᱮᱭᱟ, ᱩᱱᱟᱹᱜ ᱠᱟᱛᱮᱧ ᱵᱩᱡᱷᱟᱹᱣ ᱠᱮᱫ ᱢᱮᱭᱟ, ᱮᱱᱛᱮ ᱨᱮᱦᱚᱸ ᱡᱤᱛᱩ ᱵᱟᱢ ᱵᱩᱡᱷᱟᱹᱣ ᱫᱟᱲᱮᱭᱟᱫᱮᱭᱟ᱾ ᱮᱭᱟ, ᱦᱚᱞᱟ ᱵᱷᱚᱡᱽ ᱨᱮ ᱡᱤᱞ ᱠᱚᱢ ᱱᱟ, ᱚᱱᱟ ᱡᱤᱞ ᱠᱤᱨᱤᱧ ᱞᱟᱹᱜᱤᱫ ᱛᱮ ᱢᱩᱪᱟᱹᱫ ᱨᱮ ᱚᱱᱟ ᱟᱵᱚᱣᱟᱜ ᱜᱟᱶᱛᱟ ᱨᱮᱭᱟᱜ ᱴᱟᱠᱟᱧ ᱠᱷᱚᱨᱚᱪ ᱠᱟᱫᱟ᱾ ᱟᱫᱚ ᱚᱱᱟ ᱞᱟᱹᱜᱤᱫ ᱛᱮ ᱚᱱᱟ ᱪᱩᱲᱤ ᱟᱨ ᱢᱟᱞᱟᱧ ᱵᱷᱮᱡᱟ ᱞᱮᱫᱟ ᱡᱮ ᱚᱸᱰᱮ ᱯᱚᱫᱫᱟᱨ ᱴᱷᱮᱱ ᱵᱚᱱᱫᱷᱚᱠ ᱠᱟᱛᱮ ᱚᱱᱟ ᱴᱟᱠᱟ ᱯᱩᱨᱚᱱ ᱠᱟᱛᱮ ᱥᱮᱱ ᱜᱚᱫᱚᱜ ᱢᱮ ᱛᱩ ᱱᱤᱛ ᱜᱮ᱾ ᱪᱤᱞᱤ ᱠᱟᱱᱟᱢ ᱭᱟ ᱟᱢ ᱫᱚ? ᱦᱮᱸ, ᱥᱮᱱ ᱢᱟ ᱥᱟᱱᱟᱢ ᱠᱚᱜᱮ ᱠᱚ ᱥᱮᱱ ᱠᱟᱱᱟ, ᱯᱨᱚᱢᱚᱫᱟ᱾ ᱟᱢ ᱫᱚ ᱢᱮᱱᱠᱷᱟᱱ ᱟᱹᱞᱤᱧ ᱛᱮᱫ ᱜᱮ ᱵᱟᱝᱞᱤᱧ ᱥᱮᱱ ᱟᱠᱟᱱᱟ᱾ ᱭᱟ, ᱟᱨ ᱭᱟ, ᱱᱤᱛ ᱜᱮ ᱥᱮᱱ ᱜᱚᱫᱚᱜ ᱢᱮ ᱫᱚ, ᱱᱤᱛ ᱜᱮ ᱥᱮᱱ ᱜᱚᱫᱚᱜ ᱢᱮ ᱫᱚ᱾ ᱦᱤᱞᱤ, ᱟᱢ ᱢᱟᱸᱫᱮ ᱠᱟᱱ ᱜᱮ ᱫᱟᱜ ᱯᱷᱚᱨᱥᱤᱲᱮᱱ ᱫᱟ᱾ ᱪᱮᱫ ᱪᱤᱠᱟᱹᱣ ᱠᱟᱱᱟ ᱦᱤᱞᱤ? ᱮᱫᱟ, ᱛᱟᱭᱚᱭ, ᱚᱱᱟ ᱵᱟᱨᱚᱛ ᱜᱟᱹᱰᱤ ᱥᱟᱶᱛᱮ ᱚᱱᱟ ᱡᱷᱚᱛᱚ ᱠᱚ ᱪᱟᱞᱟᱣᱱᱟ᱾ ᱟᱨ ᱤᱧ ᱟᱨ ᱢᱤᱫᱴᱟᱝ ᱜᱟᱛᱮ ᱞᱤᱧ ᱛᱟᱦᱮᱸᱭᱮᱱᱟ᱾ ᱢᱮᱱᱫᱟᱹᱧ, "ᱩᱠᱩᱨ ᱚᱱᱟ 500 ᱴᱟᱠᱟᱢ ᱡᱚᱜᱟᱲ ᱠᱟᱫᱟ?" ᱫᱟᱫᱟ? ᱮ ᱯᱚᱢᱚ! ᱚᱭᱟ! ᱮ ᱯᱚᱢᱚ! ᱩᱠᱩᱨ ᱭᱟ, ᱚᱠᱟ ᱠᱚᱨᱮ ᱢᱮᱱᱟᱜ ᱯᱮᱭᱟ? ᱦᱚᱸᱜᱼᱚᱭ᱾ ᱮ ᱯᱚᱢᱚ! ᱦᱚᱸᱜᱼᱚᱭ ᱛᱚ᱾ ᱯᱚᱢᱚ! ᱪᱮᱫ ᱠᱚᱭᱟ ᱫᱚᱢᱮᱢ ᱠᱟᱹᱢᱤ ᱠᱟᱱᱟ? ᱭᱟ, ᱵᱤᱴᱤ, ᱵᱤᱴᱤ, ᱵᱤᱴᱤ ᱛᱤᱱᱟᱹᱜ ᱪᱮᱦᱨᱟᱭ ᱡᱟᱹᱯᱤᱫ ᱠᱟᱜ ᱛᱟᱞᱟᱝᱟ, ᱧᱮᱞᱮ ᱢᱮ᱾ ᱮ ᱯᱚᱢᱚ! ᱤᱭᱟᱹ, ᱤᱧ ᱪᱮᱫ ᱞᱟᱹᱭᱫᱟ? ᱵᱤᱴᱤ ᱟᱭᱳ, ᱢᱟ ᱠᱟᱹᱴᱤᱡ ᱱᱚᱰᱮ ᱫᱩᱲᱩᱵ ᱢᱮᱥᱮ ᱢᱟ᱾ ᱱᱚᱛᱮ ᱨᱮ ᱫᱩᱲᱩᱵ ᱢᱮ ᱢᱟ᱾ ᱢᱟ ᱱᱚᱛᱮ ᱨᱮ ᱫᱩᱲᱩᱵ ᱢᱮ᱾ ᱠᱟᱹᱴᱤᱡ ᱦᱚᱵᱚᱨᱮ ᱛᱟᱞᱟᱝ ᱢᱮ ᱜᱚ᱾ ᱵᱤᱴᱤ ᱫᱚ ᱠᱟᱹᱴᱤᱡ ᱦᱚᱵᱚᱨᱮ ᱛᱟᱞᱟᱝ ᱢᱮ᱾ ᱟᱨ ᱫᱮᱱ, ᱱᱚᱜᱼᱚᱭ ᱛᱚ ᱱᱚᱣᱟ ᱜᱮ ᱠᱤᱪᱨᱤᱡ᱾ ᱱᱚᱜᱼᱚᱭ ᱛᱚ ᱱᱚᱣᱟ ᱠᱤᱪᱨᱤᱡ ᱛᱟᱞᱟᱝ᱾ ᱥᱚᱢᱚ, ᱱᱚᱣᱟ ᱪᱮᱫ? ᱵᱟᱝ᱾ ᱪᱮᱫ ᱪᱤᱠᱟᱹ ᱠᱟᱱᱟ ᱭᱟ? ᱦᱮᱸ? ᱪᱮᱫ ᱪᱤᱠᱟᱹ ᱠᱟᱱᱟ ᱭᱟ? ᱪᱮᱫ ᱪᱤᱠᱟᱹ ᱠᱟᱱᱟ? ᱦᱮᱸ? ᱵᱟᱝ ᱱᱟ᱾ ᱟᱨ ᱦᱮᱸ? ᱡᱤᱛᱩ, ᱟᱥᱚᱞᱮ ᱪᱮᱫ ᱞᱟᱹᱭᱟ? ᱤᱧᱤᱡ ᱜᱤᱫᱽᱨᱟᱹᱭ ᱨᱟᱱᱮ ᱠᱟᱱ ᱛᱟᱦᱮᱸᱫ ᱤᱧᱟᱹᱜ ᱦᱚᱲᱢᱚ ᱫᱟᱲᱮ ᱠᱷᱟᱴᱟᱣ ᱠᱟᱛᱮ ᱜᱮ᱾ ᱜᱚᱴᱟ ᱵᱟᱸᱠᱩᱲᱟ, ᱫᱩᱨᱜᱟᱯᱩᱨ, ᱜᱚᱴᱟ ᱠᱳᱞᱠᱟᱛᱟᱭ ᱥᱮᱱ ᱞᱮᱫᱮᱭᱟ, ᱜᱚᱴᱟ ᱠᱳᱞᱠᱟᱛᱟᱭ ᱥᱮᱱ ᱞᱮᱫᱮᱭᱟ᱾ ᱠᱷᱟᱱ ᱢᱩᱪᱟᱹᱫ ᱨᱮᱫᱚ ᱠᱚ ᱞᱟᱹᱭ ᱠᱮᱫᱟ ᱭᱟ, ᱵᱷᱮᱞᱳᱨ ᱤᱫᱤ᱾ ᱭᱟ, 5 ᱛᱷᱮᱠᱮ 10 ᱞᱟᱠᱷ ᱴᱟᱠᱟ ᱠᱷᱚᱨᱚᱪ ᱠᱚ ᱞᱟᱹᱭ ᱫᱤᱧᱟ ᱭᱟ᱾ ᱫᱟᱫᱟ! ᱚᱠᱟᱨᱮᱧ ᱧᱟᱢᱟ ᱭᱟ ᱩᱱᱟᱹᱜ ᱴᱟᱠᱟ? ᱚᱠᱟᱨᱮᱧ ᱧᱟᱢᱟ? ᱟᱫᱚ ᱱᱚᱝᱠᱟ ᱠᱟᱛᱮ ᱜᱮ ᱤᱧᱤᱡ ᱜᱤᱫᱽᱨᱟᱹ ᱛᱤᱧ ᱫᱚ ᱛᱮᱦᱮᱧ ᱤᱧᱤᱡ ᱮᱨᱟᱣᱟᱜ ᱚᱲᱮᱡ ᱠᱤᱪᱨᱤᱡ ᱛᱮ ᱚᱲᱮᱡ ᱠᱟᱛᱮ ᱤᱧ ᱫᱟᱯᱟᱞᱮ ᱠᱟᱱᱟ᱾ ᱫᱷᱟᱨ ᱩᱫᱷᱟᱹᱨ ᱠᱟᱛᱮ ᱭᱟ ᱵᱟᱦᱟ ᱢᱟᱹᱭᱟᱜ ᱵᱟᱯᱞᱟᱧ ᱯᱟᱨᱚᱢ ᱠᱮᱫᱟ ᱭᱟ᱾ ᱟᱨ ᱛᱮᱦᱮᱧ ᱦᱚᱸ ᱚᱱᱟ ᱦᱤᱞᱤ ᱫᱟᱹᱭᱟᱜ ᱪᱩᱲᱤ ᱢᱟᱞᱟ ᱵᱚᱱᱫᱚᱠ ᱠᱟᱛᱮ ᱟᱢ ᱫᱤᱥᱚᱢᱮᱢ ᱥᱩᱥᱟᱹᱨ ᱞᱟᱹᱜᱤᱫᱚᱜ ᱠᱟᱱᱟ, ᱯᱨᱚᱢᱳᱫ᱾ ᱮᱭ ᱡᱤᱛᱩ, ᱟᱨᱚ ᱵᱟᱹᱠᱤ ᱢᱮᱱᱟᱜᱼᱟ, ᱟᱨᱚ ᱵᱟᱹᱠᱤ ᱢᱮᱱᱟᱜᱼᱟ, ᱟᱨᱚ ᱵᱟᱹᱠᱤ ᱢᱮᱱᱟᱜᱼᱟ᱾ ᱦᱟᱯᱮ, ᱚᱱᱟ 500 ᱴᱟᱠᱟ ᱚᱠᱟᱨᱮ? ᱚᱱᱟ ᱵᱟᱦᱟ ᱢᱟᱹᱭ ᱵᱤᱫᱟᱹᱭ ᱵᱮᱲᱟ ᱨᱮ ᱚᱠᱟ ᱴᱷᱮᱱᱮ ᱫᱚᱦᱚ ᱦᱚᱴᱚ ᱠᱟᱫᱟ? ᱦᱤᱡᱩᱜ ᱢᱮ ᱥᱮ ᱪᱮᱫ ᱭᱟ? ᱚᱠᱟ ᱥᱮᱫ ᱨᱮ ᱫᱚᱦᱚ ᱦᱚᱴᱚ ᱠᱟᱫᱮᱭᱟ? ᱤᱧᱤᱡ ᱜᱤᱫᱽᱨᱟᱹ, ᱮ ᱡᱤᱛᱩ, ᱡᱤᱛᱩ, ᱦᱟᱱᱮ ᱛᱚ ᱠᱚᱭᱚᱜ ᱢᱮᱭᱟ᱾ ᱦᱟᱱᱟ 500, ᱚᱱᱟ ᱛᱤ ᱪᱩᱯᱩᱫ ᱨᱮᱜᱮ ᱢᱮᱱᱟᱭᱟ᱾ ᱧᱮᱞ ᱠᱮᱫᱟᱢ ᱡᱤᱛᱩ? ᱢᱩᱪᱟᱹᱫ ᱨᱮ ᱤᱧ ᱨᱮᱱ ᱜᱤᱫᱽᱨᱟᱹ ᱴᱷᱮᱱ ᱦᱚᱧ ᱩᱫᱷᱟᱹᱨ ᱩᱛᱟᱹᱨ ᱮᱱᱟ᱾ ᱮᱭ ᱦᱚᱯᱚᱱ, ᱢᱟᱹᱭ, ᱱᱟᱭ ᱟᱢ ᱫᱚ ᱱᱚᱣᱟ 500 ᱴᱟᱠᱟ ᱥᱟᱵ ᱛᱟᱞᱟᱝ ᱢᱮᱭᱟ᱾ ᱭᱟ, ᱢᱚᱴᱚᱨ ᱥᱟᱭᱠᱮᱞ ᱛᱮ ᱵᱟᱨᱮᱛᱚᱜ ᱢᱮᱭᱟ ᱵᱚᱭᱦᱟ, ᱢᱚᱴᱚᱨ ᱥᱟᱭᱠᱮᱞ᱾ ᱫᱟᱫᱟ, ᱫᱟᱫᱟ, ᱦᱤᱞᱤ, ᱮ ᱵᱤᱴᱤ, ᱵᱤᱴᱤ, ᱮ ᱵᱤᱴᱤ, ᱮᱭ, ᱵᱤᱴᱤ, ᱮ ᱢᱚᱦᱤᱱ, ᱮᱭ᱾ ᱮ ᱵᱤᱴᱤ, ᱪᱤᱠᱟᱹ ᱠᱟᱱᱟ ᱵᱤᱴᱤ? ᱮ ᱢᱚᱦᱤᱱ, ᱮᱭ, ᱢᱚᱦᱤᱱ, ᱢᱚᱦᱤᱱ᱾ ᱟᱞᱚᱢ ᱨᱟᱜᱟᱭᱟ᱾ ᱱᱚᱣᱟ ᱫᱚ ᱵᱟᱝ, ᱯᱨᱚᱠᱨᱤᱛᱤ ᱨᱮᱭᱟᱜ ᱱᱤᱭᱚᱢ ᱠᱟᱱᱟ ᱭᱟ᱾ ᱡᱟᱦᱟᱸᱭ ᱠᱚ ᱜᱩᱡᱩᱜᱼᱟ, ᱩᱱᱠᱩ ᱫᱚ ᱛᱤᱥ ᱨᱮᱦᱚᱸ ᱵᱟᱝ ᱠᱚ ᱨᱩᱣᱟᱹᱲ ᱢᱮᱭᱟ, ᱛᱤᱥ ᱦᱚᱸ ᱵᱟᱝ ᱠᱚ ᱨᱩᱣᱟᱹᱲᱟ᱾ ᱫᱟᱫᱟ! ᱯᱨᱚᱢᱚᱫᱟ, ᱟᱢ ᱱᱩᱱᱟᱹᱜ ᱵᱩᱦᱩᱢ ᱨᱮᱢ ᱯᱟᱲᱟᱣ ᱠᱟᱱᱟ᱾ ᱦᱮᱸ, ᱵᱤᱴᱤ᱾ ᱨᱩᱥᱤᱠᱟ ᱩᱯᱮᱞ ᱵᱟᱦᱟ ᱜᱟᱶᱛᱟ, ᱢᱮᱛᱲᱟ ᱯᱟᱦᱟᱲᱤ, ᱵᱟᱸᱠᱩᱲᱟ᱾ ᱱᱚᱣᱟ ᱫᱚ ᱪᱤᱠᱟᱹᱛᱮ? ᱟᱯᱮᱭᱟᱜ ᱟᱨ ᱪᱤᱠᱟᱹᱛᱤᱧ ᱵᱩᱡᱷᱟᱹᱣ ᱯᱮᱭᱟ ᱭᱟ? ᱤᱧ ᱫᱚ ᱟᱯᱮ ᱨᱮᱱ ᱜᱟᱹᱞᱤᱢ ᱠᱟᱹᱱᱟᱹᱧ ᱭᱟ, ᱜᱟᱹᱞᱤᱢ ᱠᱟᱹᱱᱟᱹᱧ ᱭᱟ᱾ ᱟᱯᱮᱭᱟᱜ ᱫᱩᱠ ᱨᱮ ᱤᱧᱟᱹᱜ ᱧᱤᱫᱟᱹ ᱡᱟᱹᱯᱤᱫ ᱤᱧ ᱦᱤᱲᱤᱧ ᱩᱛᱟᱹᱨᱟᱭᱟ, ᱮᱱᱛᱮ ᱨᱮᱦᱚᱸ ᱟᱯᱮ ᱫᱚ ᱪᱮᱫᱟᱜ ᱭᱟ ᱤᱧᱟᱹᱜ ᱫᱩᱠ ᱨᱮᱧ ᱫᱩᱠ ᱦᱚᱪᱚ ᱯᱮᱭᱟ ᱵᱚᱭᱦᱟ, ᱪᱮᱫᱟᱜ ᱤᱧ ᱫᱩᱠ ᱦᱚᱪᱚ ᱯᱮᱭᱟ, ᱦᱮᱸ? ᱫᱟᱫᱟ, ᱫᱟᱫᱟ, ᱟᱢ ᱫᱚ ᱪᱤᱞᱤ ᱠᱟᱱᱟᱢ ᱫᱟᱫᱟ? ᱱᱚᱣᱟ ᱜᱷᱟᱨᱚᱸᱡᱽ ᱞᱟᱹᱜᱤᱫ ᱟᱢ ᱛᱤᱱᱟᱹᱜ ᱮᱢ ᱮᱢ ᱠᱟᱫᱟ, ᱛᱤᱱᱟᱹᱜ ᱮᱢ ᱦᱟᱨᱠᱮᱛ ᱠᱟᱱᱟ, ᱢᱮᱱᱠᱷᱟᱱ ᱫᱟᱫᱟ, ᱤᱧ ᱢᱤᱫ ᱫᱤᱱ ᱪᱮᱴᱟᱜ ᱠᱟᱛᱮ ᱪᱮᱫᱟᱜ ᱵᱟᱢ ᱵᱩᱡᱷᱟᱹᱣ ᱦᱚᱪᱚ ᱫᱟᱲᱮᱭᱟᱫᱤᱧᱟ ᱫᱟᱫᱟ? ᱮ ᱢᱚᱦᱤᱱ, ᱟᱢ ᱫᱚ ᱪᱤᱠᱟᱹᱛᱤᱧ ᱵᱩᱡᱷᱟᱹᱣ ᱢᱮᱭᱟ? ᱮᱭᱟ, ᱟᱢ ᱟᱨ ᱵᱟᱦᱟ ᱢᱟᱹᱭ ᱫᱚ ᱤᱧ ᱨᱮᱱ ᱵᱚᱭᱦᱟ ᱢᱤᱥᱨᱟ ᱠᱟᱱᱟ ᱵᱮᱱ᱾ ᱮᱭᱟ, ᱟᱵᱮᱱ ᱠᱤ ᱡᱟᱦᱟᱸ ᱛᱤᱥ ᱤᱧ ᱦᱟᱹᱥᱩ ᱦᱚᱪᱚ ᱫᱟᱲᱮ ᱵᱮᱱᱟ? ᱟᱨᱦᱚᱸ ᱵᱟᱹᱠᱤ ᱢᱮᱱᱟᱜᱼᱟ ᱭᱟ ᱵᱚᱭᱦᱟ, ᱟᱨᱦᱚᱸ ᱵᱟᱹᱠᱤ ᱢᱮᱱᱟᱜᱼᱟ᱾ ᱟᱢ ᱵᱟᱢ ᱞᱟᱹᱭᱮᱫ ᱛᱟᱦᱮᱸᱫ ᱡᱮ ᱜᱟᱯᱟ ᱢᱮᱭᱟᱝ ᱵᱟᱫ, ᱚᱱᱟ 2 ᱞᱟᱠᱷ ᱴᱟᱠᱟ ᱨᱮᱭᱟᱜ ᱦᱤᱥᱟᱹᱵ ᱩᱫᱩᱜ ᱟᱢ ᱠᱟᱱᱟ᱾ ᱩᱫᱩᱜ ᱟᱢ ᱠᱟᱹᱱᱟᱹᱧ᱾ ᱚᱱᱟ 2 ᱞᱟᱠᱷ ᱴᱟᱠᱟ ᱨᱮᱭᱟᱜ ᱦᱤᱥᱟᱹᱵ ᱫᱚ ᱜᱟᱯᱟ ᱢᱮᱭᱟᱝ ᱵᱟᱫ ᱫᱮᱭᱟ ᱵᱟᱝ, ᱛᱮᱦᱮᱧ ᱜᱤᱧ ᱩᱫᱩᱜ ᱟᱢᱟ᱾ ᱛᱮᱦᱮᱧ ᱜᱮ᱾ ᱦᱮᱭ᱾ ᱧᱮᱞ ᱢᱮ ᱵᱚᱭᱦᱟ᱾ ᱫᱟᱫᱟ, ᱱᱚᱣᱟ ᱫᱚ ᱪᱮᱫ ᱮᱢ ᱪᱤᱠᱟᱹ ᱠᱟᱫᱟ ᱫᱟᱫᱟ? ᱤᱧᱟᱹᱜ ᱫᱤᱫᱤ ᱧᱩᱛᱩᱢ ᱛᱮ 2 ᱞᱟᱠᱷ ᱴᱟᱠᱟᱢ ᱡᱚᱢᱟ ᱫᱚᱦᱚ ᱠᱟᱫᱟ, ᱟᱨ ᱟᱢ ᱠᱷᱟᱱ ᱫᱚ ᱫᱟᱨᱩ ᱫᱟᱨ ᱠᱟᱛᱮ ᱜᱷᱟᱨᱚᱸᱡᱽ ᱮᱢ ᱪᱟᱞᱟᱣ ᱮᱫᱟ ᱫᱟᱫᱟ᱾ ᱢᱮᱱᱠᱷᱟᱱ ᱫᱟᱫᱟ, ᱭᱟ, ᱱᱚᱣᱟ ᱫᱚ ᱪᱮᱫ ᱮᱢ ᱪᱤᱠᱟᱹ ᱠᱮᱫᱟ ᱫᱟᱫᱟ? ᱪᱮᱫ ᱮᱢ ᱪᱤᱠᱟᱹ ᱦᱚᱪᱚ ᱠᱮᱫᱟ ᱫᱟᱫᱟ? ᱮ ᱫᱟᱫᱟ, ᱤᱧ ᱫᱚ ᱪᱤᱠᱟᱹᱧ, ᱤᱧ ᱫᱚ ᱪᱤᱠᱟᱹᱧ? ᱮ ᱢᱚᱦᱤᱱ, ᱮ ᱢᱚᱦᱤᱱ, ᱮ ᱢᱚᱦᱤᱱ᱾ ᱵᱤᱴᱤ ᱟᱭᱳ, ᱮ ᱢᱚᱦᱤᱱ, ᱛᱷᱤᱨᱚᱜ ᱢᱮ᱾ ᱵᱤᱴᱤ ᱟᱭᱳ, ᱦᱟᱱᱮ ᱢᱚᱦᱤᱱᱮ ᱨᱟᱜ ᱮᱫᱟᱭ ᱵᱤᱴᱤ ᱟᱭᱳ᱾ ᱮᱭ ᱵᱤᱴᱤ ᱟᱭᱳ, ᱡᱟᱦᱟᱸᱭ ᱢᱚᱦᱤᱱ ᱦᱟᱱᱟ ᱦᱩᱰᱤᱧ ᱵᱤᱫᱟᱹᱞ ᱨᱮ, ᱦᱩᱰᱤᱧ ᱩᱢᱮᱨ ᱨᱮ ᱟᱭᱳ ᱛᱮᱭ ᱴᱩᱣᱟᱹᱨ ᱠᱟᱱᱟᱭ, ᱡᱟᱦᱟᱸᱭ ᱢᱚᱦᱤᱱ ᱟᱢ ᱵᱟᱢ ᱦᱚᱵᱚᱨ ᱞᱮᱠᱷᱟᱱ ᱵᱟᱭ ᱡᱟᱹᱯᱤᱫᱮᱫ ᱛᱟᱦᱮᱸᱫ, ᱡᱟᱦᱟᱸᱭ ᱢᱚᱦᱤᱱ ᱵᱟᱢ ᱟᱡᱚᱣᱟᱭ ᱠᱷᱟᱱ ᱵᱟᱭ ᱡᱚᱢᱮᱫ ᱛᱟᱦᱮᱸᱫ, ᱡᱟᱦᱟᱸᱭ ᱢᱚᱦᱤᱱ ᱢᱤᱫ ᱫᱤᱱ ᱦᱚᱸ ᱦᱩᱰᱤᱧ ᱵᱮᱞᱟ ᱨᱮ ᱢᱮᱫ ᱫᱟᱜ ᱵᱟᱝ ᱩᱰᱩᱠ ᱠᱟᱱ ᱛᱮ ᱠᱷᱟᱹᱞᱤ ᱞᱟᱸᱫᱟᱭᱮᱫ ᱛᱟᱦᱮᱱᱟ, ᱩᱱᱤ ᱢᱩᱦᱤᱛᱤ ᱨᱟᱜ ᱫᱟ ᱢᱟᱢ ᱫᱟ᱾ ᱛᱷᱤᱨᱚᱜ ᱢᱮᱛᱟᱭ ᱢᱮ᱾ ᱦᱮᱸ ᱵᱤᱴᱤ, ᱛᱷᱤᱨᱚᱜ ᱢᱮᱛᱟᱭ ᱢᱮ᱾ ᱵᱤᱴᱤ ᱟᱭᱳ! ᱦᱮᱸ ᱵᱤᱴᱤ ᱟᱭᱳ! ᱟᱢ ᱫᱚᱢ ᱯᱟᱥᱟᱱ ᱮᱫᱟ ᱥᱮ ᱪᱮᱫ ᱠᱚ ᱵᱤᱴᱤ ᱟᱭᱳ? ᱢᱮ ᱫᱷᱟᱣ ᱨᱟᱜ ᱢᱮ ᱵᱤᱴᱤ ᱟᱭᱳ, ᱨᱟᱜ ᱢᱮ᱾ ᱦᱮᱸᱭᱟ ᱯᱚᱢᱚ, ᱦᱮᱸᱭᱟ ᱯᱚᱢᱚ, ᱛᱷᱤᱨᱚᱜ ᱯᱮᱭᱟ, ᱛᱷᱤᱨᱚᱜ ᱯᱮ᱾ ᱦᱮᱸᱭᱟ ᱛᱷᱤᱨᱚᱜ᱾ ᱦᱮᱸᱭᱟ ᱱᱩᱢᱤᱱ ᱫᱤᱱ, ᱦᱮᱸᱭᱟ ᱱᱩᱢᱤᱱ ᱫᱤᱱ ᱟᱢᱟᱝ ᱫᱩᱠ ᱦᱟᱨᱠᱮᱛ ᱥᱟᱥᱮᱛ ᱟᱱᱟᱴ ᱨᱮᱱᱟᱜ ᱠᱟᱛᱷᱟ ᱡᱚᱠᱷᱚᱱ ᱵᱟᱢ ᱞᱟᱹᱭ ᱥᱚᱫᱚᱨ ᱟᱠᱟᱫᱟ, ᱦᱮᱸᱭᱟ ᱟᱢᱟᱝ ᱚᱱᱛᱚᱨ ᱛᱟᱞᱟᱨᱮᱢ ᱫᱚᱦᱚ ᱟᱠᱟᱫᱟ, ᱢᱮᱱᱠᱷᱟᱱ ᱛᱤᱦᱤᱧᱟᱜ ᱦᱚᱸ ᱱᱚᱣᱟ ᱫᱩᱠ ᱫᱚ ᱟᱢᱟᱝ ᱚᱱᱛᱚᱨ ᱛᱟᱞᱟ ᱨᱮᱜᱮ ᱫᱚᱦᱚ ᱠᱟᱛᱟᱢ ᱭᱟ᱾ ᱦᱮᱸᱭᱟ ᱯᱚᱢᱚ, ᱥᱟᱹᱨᱤ ᱜᱮᱭᱟ, ᱟᱢᱟᱝ ᱛᱟᱲᱟᱢ ᱰᱟᱦᱟᱨ ᱟᱨ ᱤᱧᱟᱹᱝ ᱛᱟᱲᱟᱢ ᱰᱟᱦᱟᱨ ᱫᱚ ᱡᱩᱫᱟᱹ ᱜᱮ ᱛᱟᱞᱟᱝ ᱟ᱾ ᱢᱮᱱᱠᱷᱟᱱ ᱯᱚᱢᱚ, ᱛᱮᱦᱮᱧ ᱟᱢᱟᱝ ᱜᱷᱟᱨᱚᱸᱡᱽ ᱨᱮᱱᱟᱜ ᱥᱟᱱᱟᱢ ᱠᱟᱛᱷᱟ, ᱟᱢᱟᱝ ᱥᱟᱶᱛᱟ ᱨᱮᱱᱟᱜ ᱥᱟᱱᱟᱢ ᱠᱟᱛᱷᱟ ᱵᱟᱰᱟᱭ ᱠᱟᱛᱮ, ᱦᱮᱭᱟ, ᱤᱧ ᱫᱚ ᱛᱮᱦᱮᱧ ᱢᱚᱱᱮ ᱦᱩᱭᱩᱜ ᱠᱟᱱ ᱛᱤᱧᱟ, ᱤᱧ ᱫᱚ ᱥᱟᱱᱛᱟᱲ ᱦᱩᱭ ᱠᱟᱛᱮ ᱪᱮᱫ ᱤᱧ ᱪᱤᱠᱟᱹᱣ ᱟᱠᱟᱫᱟᱭᱟ? ᱪᱮᱫ ᱤᱧ ᱪᱤᱠᱟᱹᱣ ᱟᱠᱟᱫᱟ? ᱦᱚᱸᱜᱼᱚᱭ ᱧᱮᱞ ᱢᱮ, ᱛᱤᱦᱤᱧ ᱟᱢᱨᱮᱱ ᱜᱤᱫᱽᱨᱟᱹ ᱟᱫ ᱠᱮᱫᱮᱭᱟ᱾ ᱟᱢᱮᱢ ᱫᱩᱠ ᱟᱠᱟᱱᱟ, ᱟᱢᱮᱢ ᱢᱩᱦᱤᱢ ᱟᱠᱟᱱᱟ᱾ ᱦᱮᱭᱟ, ᱮᱱᱛᱮᱡ ᱨᱮᱦᱚᱸ ᱟᱢᱨᱮᱱ ᱵᱚᱭᱦᱟ ᱢᱤᱥᱨᱟ, ᱟᱢᱨᱮᱱ ᱵᱚᱭᱦᱟ ᱢᱤᱥᱨᱟ ᱨᱟᱹᱥᱠᱟᱹ ᱛᱮ ᱥᱩᱞᱩᱠ ᱛᱮ ᱫᱚᱦᱚ ᱠᱤᱱ ᱞᱟᱹᱜᱤᱫ ᱡᱟᱦᱟᱸᱢ ᱮᱢ ᱟᱠᱟᱫ ᱠᱤᱱᱟ ᱭᱟ, ᱮᱭᱟ, ᱚᱱᱟ ᱫᱚ ᱛᱤᱥ ᱨᱮᱦᱚᱸ ᱚᱦᱚᱠᱤᱱ ᱦᱟᱞᱟ ᱠᱮᱭᱟ ᱭᱟ, ᱯᱚᱢᱟ ᱫᱚ ᱛᱤᱥ ᱨᱮᱦᱚᱸ ᱚᱦᱚᱠᱤᱱ ᱦᱟᱞᱟ ᱠᱮᱭᱟ᱾ ᱟᱨ ᱦᱚᱸᱜᱼᱚᱭ ᱥᱟᱶᱛᱟ ᱢᱟᱹᱱᱢᱤ ᱠᱚ ᱡᱟᱦᱟᱸᱢ ᱮᱢ ᱟᱠᱟᱫ ᱠᱚᱣᱟ ᱥᱮ ᱱᱤᱛ ᱦᱚᱸᱢ ᱮᱢᱟ ᱠᱚ ᱠᱟᱱᱟ ᱭᱟ, ᱦᱮᱭᱟ, ᱚᱱᱟ ᱫᱚ ᱛᱤᱥ ᱨᱮᱦᱚᱸ ᱚᱦᱚ ᱠᱚ ᱦᱟᱞᱟ ᱠᱮᱭᱟ ᱭᱟ᱾ ᱚᱱᱟ ᱛᱮᱜᱮ ᱛᱚᱭᱟ ᱯᱚᱢᱚ, ᱛᱮᱦᱮᱧ ᱤᱧ ᱦᱚᱸ ᱟᱢᱟᱝ ᱫᱩᱠ ᱨᱮ ᱫᱩᱠ ᱠᱟᱛᱮ, ᱟᱢᱟᱝ ᱢᱩᱦᱤᱢ ᱨᱮ ᱢᱩᱦᱤᱢ ᱠᱟᱛᱮ, ᱦᱮᱭᱟ, ᱜᱟᱨᱡᱟᱣ ᱟᱛᱮ ᱢᱮᱢᱮᱱ ᱥᱟᱱᱟᱧ ᱠᱟᱱᱟ ᱭᱟ ᱯᱚᱢᱚ, ᱜᱟᱨᱡᱟᱣ ᱟᱛᱮ ᱢᱮᱢᱮᱱ ᱥᱟᱱᱟᱧ ᱠᱟᱱᱟ, ᱦᱮᱭᱟ, ᱥᱟᱶᱛᱟ ᱢᱟᱹᱱᱢᱤ ᱞᱟᱹᱜᱤᱫ ᱡᱟᱦᱟᱸ ᱟᱢᱟᱝ ᱮᱱᱮᱢ, ᱦᱮᱭᱟ, ᱚᱱᱟ ᱫᱚ ᱛᱤᱥ ᱨᱮᱦᱚᱸ ᱚᱦᱚ ᱠᱚ ᱮᱢ ᱦᱟᱞᱟ ᱠᱮᱛᱟᱢᱟ ᱭᱟ, ᱟᱨ ᱚᱦᱚ ᱠᱚ ᱦᱟᱞᱟ ᱠᱮᱛᱟᱢᱟ ᱟᱢᱟᱜ ᱮᱢ ᱚᱱᱟ ᱩᱫᱷᱟᱹᱨ᱾ ᱟᱞᱮ ᱨᱩᱥᱤᱠᱟ ᱩᱯᱮᱞ ᱵᱟᱦᱟ ᱜᱟᱭᱟᱱ ᱜᱟᱶᱛᱟ ᱯᱟᱦᱴᱟ ᱠᱷᱚᱱᱟᱜ ᱡᱟᱦᱟᱸ ᱢᱤᱫ ᱠᱤᱛᱟᱹ ᱜᱟᱭᱟᱱ ᱞᱮ ᱥᱟᱯᱲᱟᱣ ᱟᱹᱜᱩ ᱞᱮᱫᱟ, ᱚᱱᱟ ᱫᱚ ᱱᱚᱰᱮ ᱜᱮᱞᱮ ᱢᱩᱪᱟᱹᱫ ᱠᱮᱫᱟ᱾